ᱛᱚ ᱵᱚᱭᱦᱟ, ᱟᱵᱚ ᱛᱮᱦᱮᱧ ᱵᱚᱱ ᱥᱮᱱᱚᱜ ᱠᱟᱱᱟ ᱥᱤᱨᱤᱭᱟ᱾ ᱦᱳᱭ, ᱚᱱᱟ ᱥᱤᱨᱤᱭᱟ, ᱡᱟᱦᱟᱸ ᱥᱤᱨᱤᱭᱟ ᱵᱤᱥᱚᱭ ᱨᱮ ᱟᱯᱮ ᱴᱤᱵᱷᱤ ᱨᱮ, ᱱᱤᱭᱩᱡᱽ ᱨᱮᱯᱮ ᱟᱸᱡᱚᱢ ᱟᱠᱟᱫᱼᱟ, ᱢᱤᱫᱴᱟᱝ ᱢᱚᱛᱞᱚᱵ ᱚᱱᱠᱟᱱ ᱫᱤᱥᱚᱢ ᱠᱟᱱᱟ ᱡᱟᱦᱟᱸ ᱴᱷᱮᱱ ᱫᱚ ᱟᱹᱰᱤ ᱥᱮᱨᱢᱟ ᱠᱷᱚᱱ ᱣᱟᱨ ᱥᱮᱱᱚᱜ ᱠᱟᱱᱟ, ᱞᱟᱹᱲᱦᱟᱹᱭ ᱥᱮᱱᱚᱜ ᱠᱟᱱᱟ, ᱟᱨ ᱯᱩᱨᱟᱹ ᱫᱤᱥᱚᱢ ᱛᱟᱠᱚ ᱰᱤᱥᱴᱨᱚᱭ, ᱢᱟᱱᱮ ᱨᱟᱹᱯᱩᱫ ᱪᱟᱵᱟ ᱟᱠᱟᱱᱟ᱾ ᱟᱨ ᱜᱚᱴᱟ ᱯᱟᱲᱟ ᱜᱮ ᱨᱟᱹᱯᱩᱫ ᱚᱲᱟᱜ ᱯᱮ ᱧᱮᱞ ᱧᱟᱢᱟ, ᱡᱟᱦᱟᱸ ᱞᱮᱠᱟ ᱟᱯᱮ ᱵᱷᱤᱡᱩᱣᱟᱞ ᱠᱚᱨᱮ ᱯᱮ ᱧᱮᱞ ᱠᱟᱜᱼᱟ᱾ ᱟᱨ ᱟᱯᱮ ᱟᱹᱰᱤ ᱥᱮᱨᱢᱟ ᱠᱷᱚᱱ ᱜᱮᱯᱮ ᱟᱸᱡᱚᱢ ᱠᱟᱜᱼᱟ, ᱟᱨ ᱰᱮᱧᱡᱟᱨᱟᱥ ᱠᱟᱱᱴᱨᱤ ᱟᱨ ᱴᱮᱨᱚᱨᱤᱡᱚᱢ ᱚᱸᱰᱮ ᱟᱹᱰᱤ ᱜᱟᱱ ᱜᱮ ᱮᱠᱴᱤᱵᱷᱤᱴᱤ ᱞᱮᱛᱟᱲ ᱜᱮ ᱛᱟᱦᱮᱱᱟ, ᱟᱹᱰᱤ ᱜᱟᱱ ᱴᱮᱨᱚᱨᱤᱡᱚᱢ ᱜᱨᱩᱯ ᱢᱮᱱᱟᱜ ᱠᱚᱣᱟ᱾ ᱛᱚ ᱚᱸᱰᱮ ᱵᱚᱱ ᱥᱮᱱᱚᱜ ᱠᱟᱱᱟ ᱱᱟᱦᱟᱜ, ᱵᱟᱴ ᱫᱷᱟᱹᱨᱛᱤ ᱨᱮ ᱯᱩᱭᱞᱩ ᱦᱚᱲ ᱱᱚᱝᱠᱟᱱ ᱦᱩᱭᱩᱜ ᱞᱟᱹᱜᱤᱫ ᱤᱧ, ᱡᱟᱦᱟᱸᱭ ᱫᱚ ᱯᱩᱭᱞᱩ ᱦᱚᱲ ᱫᱚ ᱵᱟᱝᱟ, ᱯᱩᱭᱞᱩ ᱴᱨᱟᱵᱷᱮᱞᱟᱨ ᱡᱟᱦᱟᱸᱭ ᱫᱚ ᱥᱤᱨᱤᱭᱟᱭ ᱥᱮᱱᱚᱜ ᱠᱟᱱᱟ ᱵᱟᱭ ᱵᱟᱥ᱾ ᱱᱚᱣᱟ ᱫᱚ ᱵᱟᱥ ᱴᱤᱠᱤᱴ ᱠᱟᱱᱟ ᱛᱤᱧ᱾ ᱟᱹᱰᱤ ᱜᱟᱱ ᱴᱨᱟᱵᱷᱮᱞᱟᱨ, ᱟᱹᱰᱤ ᱜᱟᱱ ᱦᱚᱲ ᱠᱚ ᱥᱮᱱ ᱟᱠᱟᱱᱟ, ᱟᱹᱰᱤ ᱠᱚᱢ ᱦᱚᱲ ᱠᱚ ᱥᱮᱱᱚᱜᱼᱟ ᱥᱤᱨᱤᱭᱟ, ᱵᱟᱴ ᱡᱟᱦᱟᱸ ᱜᱮ ᱤᱭᱩᱴᱩᱵᱟᱨ ᱭᱟ ᱴᱨᱟᱵᱷᱮᱞᱟᱨ ᱠᱚ ᱥᱮᱱ ᱟᱠᱟᱱᱟ, ᱩᱱᱠᱩ ᱫᱚ ᱵᱟᱭ ᱠᱟᱨ ᱛᱮᱠᱚ ᱥᱮᱱ ᱟᱠᱟᱱᱟ᱾ ᱟᱠᱚ ᱚᱸᱰᱮ ᱴᱩᱨ ᱠᱳᱢᱯᱟᱱᱤ ᱵᱩᱠ ᱠᱟᱛᱮ $300, $400, $500 ᱨᱮᱭᱟᱜ ᱴᱩᱨ ᱵᱩᱠ ᱠᱟᱛᱮ ᱠᱚ ᱥᱮᱱ ᱟᱠᱟᱱᱟ 7-8 ᱫᱤᱱ ᱵᱟᱠᱷᱨᱟ᱾ ᱢᱮᱱᱠᱷᱟᱱ ᱤᱧ ᱫᱚ ᱱᱤᱡᱮ ᱳᱱ ᱯᱞᱟᱱ ᱛᱮ ᱡᱟᱦᱟᱸ ᱞᱮᱠᱟ ᱵᱷᱮᱜᱟᱨ ᱠᱟᱱᱴᱨᱤᱧ ᱴᱨᱟᱵᱷᱮᱞᱮᱫ ᱛᱟᱦᱮᱱ, ᱚᱱᱠᱟ ᱜᱮ ᱛᱮᱦᱮᱧ ᱱᱤᱡᱮᱨᱟᱜ ᱯᱞᱟᱱ ᱵᱮᱱᱟᱣ ᱠᱟᱛᱮ, ᱱᱤᱡᱮᱨᱟᱜ ᱯᱞᱟᱱ ᱦᱤᱥᱟᱹᱵ ᱛᱮ, ᱡᱟᱦᱟᱸ ᱞᱮᱠᱟ ᱞᱟᱥᱴ ᱵᱷᱤᱰᱤᱭᱳ ᱯᱮ ᱧᱮᱞ ᱠᱟᱜᱼᱟ, ᱟᱵᱚ ᱫᱩᱵᱟᱭ ᱠᱷᱚᱱ ᱥᱮᱱᱚᱜ ᱵᱟᱠᱷᱨᱟ ᱵᱚᱱ ᱴᱨᱟᱭ ᱞᱮᱜᱼᱟ ᱥᱤᱨᱤᱭᱟ, ᱚᱱᱟ ᱯᱷᱮᱞ ᱮᱱᱟ ᱯᱷᱞᱟᱭᱤᱴ ᱛᱮ᱾ ᱛᱟᱨᱯᱚᱨᱮ ᱟᱵᱚ ᱡᱚᱨᱰᱟᱱ ᱵᱚᱱ ᱦᱮᱡ ᱮᱱᱟ, ᱡᱚᱨᱰᱟᱱ ᱵᱚᱱ ᱵᱚᱞᱚᱭᱮᱱᱟ, ᱛᱟᱨᱯᱚᱨᱮ ᱛᱮᱦᱮᱧ ᱡᱚᱨᱰᱟᱱ ᱠᱷᱚᱱ ᱟᱵᱚ ᱵᱟᱭ ᱨᱳᱰ ᱵᱚᱱ ᱥᱮᱱᱚᱜ ᱞᱟᱹᱜᱤᱫ, ᱚᱱᱟ ᱦᱚᱸ ᱵᱟᱭ ᱠᱟᱨ ᱫᱚ ᱵᱟᱝᱟ, ᱵᱟᱭ ᱵᱟᱥ᱾ ᱵᱟᱴ ᱪᱮᱫ ᱯᱨᱚᱵᱞᱮᱢ ᱦᱩᱭᱩᱜᱼᱟ, ᱪᱮᱫ ᱵᱟᱝᱟ, ᱚᱸᱰᱮ ᱥᱮᱱ ᱠᱟᱛᱮ, ᱥᱮᱴᱮᱨ ᱠᱟᱛᱮ ᱪᱮᱫ ᱯᱨᱚᱵᱞᱮᱢ ᱦᱩᱭᱩᱜᱼᱟ ᱱᱟᱦᱟᱜ, ᱚᱱᱟ ᱜᱮ ᱱᱟᱦᱟᱜ ᱤᱧᱟᱹᱜ ᱪᱤᱱᱛᱟᱹ᱾ ᱵᱟᱭ ᱵᱟᱥ ᱛᱮ ᱯᱩᱭᱞᱩ ᱱᱚᱝᱠᱟᱱ ᱚᱸᱰᱮ ᱤᱭᱩᱴᱩᱵᱟᱨ ᱭᱟ ᱴᱨᱟᱵᱷᱮᱞᱟᱨ ᱠᱟᱹᱱᱟᱹᱧ, ᱤᱧ ᱥᱮᱱᱚᱜ ᱠᱟᱱᱟ᱾ ᱛᱚ ᱚᱱᱟ ᱠᱷᱟᱹᱛᱤᱨ ᱜᱮ ᱥᱮᱛᱟᱜ ᱟᱨᱞᱤ ᱢᱚᱨᱱᱤᱝ ᱤᱧ ᱵᱮᱨᱮᱫ ᱮᱱᱟ᱾ ᱟᱨ ᱱᱤᱛᱚᱝ ᱡᱚᱨᱰᱟᱱ ᱨᱮᱭᱟᱜ ᱠᱮᱯᱤᱴᱟᱞ ᱥᱤᱴᱤ ᱟᱢᱟᱱ ᱨᱮ ᱢᱤᱱᱟᱹᱧᱟ᱾ ᱱᱚᱰᱮ ᱠᱷᱚᱱ ᱵᱟᱭ ᱵᱟᱥ ᱱᱟᱦᱟᱜ ᱵᱚᱱ ᱥᱮᱱᱚᱜᱼᱟ ᱱᱟᱦᱟᱜ᱾ ᱵᱟᱭ ᱵᱟᱥ ᱤᱫᱤ ᱠᱟᱛᱮ ᱵᱚᱱ ᱥᱮᱱᱚᱜᱼᱟ ᱱᱟᱦᱟᱜ ᱵᱚᱨᱰᱟᱨ, ᱵᱟᱨᱭᱟ ᱵᱚᱨᱰᱟᱨ ᱵᱚᱱ ᱠᱨᱚᱥᱟ᱾ ᱚᱸᱰᱮ ᱪᱮᱫ ᱥᱤᱪᱩᱭᱮᱥᱚᱱ ᱦᱩᱭᱩᱜᱼᱟ ᱧᱮᱞᱟᱵᱚᱱ, ᱚᱸᱰᱮ ᱵᱚᱱ ᱜᱟᱞᱢᱟᱨᱟᱣᱟ, ᱠᱚᱱᱵᱷᱤᱱᱥ ᱠᱚᱣᱟ ᱵᱚᱱ᱾ ᱮᱠᱪᱩᱭᱮᱞᱤ ᱵᱷᱤᱡᱟ ᱮᱠᱪᱩᱭᱮᱞᱤ ᱵᱟᱭ ᱧᱟᱢᱚᱜ ᱠᱟᱱᱟ, ᱵᱚᱨᱰᱟᱨ ᱨᱮ ᱧᱟᱢ ᱨᱮᱭᱟᱜ ᱪᱟᱱᱥ ᱢᱮᱱᱟᱜᱼᱟ, ᱮᱢᱵᱮᱥᱤ ᱦᱚᱸ ᱴᱷᱤᱠ ᱥᱮ ᱵᱟᱭ ᱠᱟᱹᱢᱤ ᱠᱟᱱᱟ᱾ ᱛᱚ ᱤᱧ ᱫᱩᱵᱟᱭ ᱨᱮᱭᱟᱜ ᱥᱤᱨᱤᱭᱟᱱ ᱮᱢᱵᱮᱥᱤ ᱦᱚᱸᱧ ᱥᱮᱱ ᱞᱮᱱᱟ, ᱡᱚᱨᱰᱟᱱ ᱨᱮᱭᱟᱜ ᱥᱤᱨᱤᱭᱟᱱ ᱮᱢᱵᱮᱥᱤ ᱦᱚᱸᱧ ᱥᱮᱱ ᱞᱮᱱᱟ, ᱚᱠᱟ ᱴᱷᱮᱱ ᱦᱚᱸ ᱵᱷᱤᱡᱟ ᱵᱟᱠᱚ ᱮᱢᱟ ᱠᱚᱣᱟᱫᱤᱧᱟ᱾ ᱛᱚ ᱟᱠᱚ ᱠᱚ ᱢᱮᱱ ᱠᱮᱜᱼᱟ ᱦᱟᱸᱰᱮ ᱠᱷᱚᱱ ᱜᱮ, ᱥᱤᱨᱤᱭᱟ ᱠᱷᱚᱱ ᱜᱮ ᱢᱤᱫ ᱦᱚᱲ ᱚᱠᱚᱭ ᱟᱯᱮ ᱫᱷᱚᱨᱚ ᱨᱤᱞᱮᱴᱤᱵᱷ ᱢᱮᱱᱟᱜ ᱠᱚᱣᱟ, ᱩᱱᱠᱩ ᱯᱟᱨᱢᱤᱴ ᱚᱸᱰᱮ ᱠᱷᱚᱱ ᱦᱟᱛᱟᱣ ᱦᱩᱭᱩᱜᱼᱟ, ᱥᱤᱨᱤᱭᱟᱱ ᱮᱢᱵᱮᱥᱤ ᱠᱷᱚᱱ, ᱥᱤᱨᱤᱭᱟ ᱵᱷᱤᱛᱟᱹᱨ ᱠᱷᱚᱱ ᱟᱹᱰᱤ ᱜᱟᱱ ᱯᱨᱚᱥᱮᱥ ᱞᱟᱢᱵᱟ ᱜᱮᱭᱟ᱾ ᱵᱟᱴ ᱛᱚᱛᱷᱟᱯᱤ ᱤᱧᱤᱧ ᱴᱨᱟᱭᱟ ᱡᱮ ᱵᱚᱨᱰᱟᱨ ᱥᱮᱴᱮᱨ ᱠᱟᱛᱮ ᱠᱤᱪᱷᱩ ᱜᱟᱱ ᱯᱩᱭᱥᱟᱹ ᱮᱢ ᱠᱟᱛᱮ ᱡᱟᱦᱟᱱᱟᱜ ᱡᱟᱦᱟᱸ ᱪᱤᱠᱟᱹ ᱠᱟᱛᱮ ᱤᱧ ᱥᱤᱨᱤᱭᱟᱧ ᱮᱱᱴᱨᱤ ᱢᱟ᱾ ᱟᱨ ᱯᱩᱭᱞᱩ ᱯᱟᱞᱮᱫ ᱥᱟᱱᱛᱟᱲ ᱦᱚᱯᱚᱱ ᱠᱟᱹᱱᱟᱹᱧ ᱡᱟᱦᱟᱸᱭ ᱫᱚ ᱥᱤᱨᱤᱭᱟᱭ ᱴᱨᱟᱵᱷᱮᱞᱮᱜᱼᱟ, ᱟᱨ ᱯᱩᱭᱞᱩ ᱥᱟᱱᱛᱟᱲ ᱤᱭᱩᱴᱩᱵᱟᱨ ᱠᱟᱱᱟᱭ ᱡᱟᱦᱟᱸ ᱫᱚ ᱥᱤᱨᱤᱭᱟᱭ ᱴᱨᱟᱵᱷᱮᱞᱮᱜᱼᱟ᱾ ᱵᱟᱴ ᱪᱟᱸᱫᱚ ᱵᱚᱸᱜᱟ ᱴᱷᱮᱱ ᱱᱤᱛᱚᱜ ᱜᱮ ᱱᱤᱱᱟᱹᱜ ᱜᱤᱧ ᱱᱮᱦᱚᱨᱚᱜ ᱠᱟᱱᱟ ᱠᱤ ᱤᱧ ᱥᱮᱯᱷᱞᱤᱧ ᱥᱮᱱᱚᱜ ᱢᱟ ᱟᱨ ᱚᱸᱰᱮ ᱠᱷᱚᱱ ᱥᱮᱯᱷᱞᱤᱧ ᱩᱰᱩᱠᱚᱜ ᱢᱟ᱾ ᱪᱮᱫᱟᱜ ᱥᱮ ᱟᱯᱮ ᱵᱟᱲᱟᱭ ᱜᱮᱭᱟ ᱚᱸᱰᱮ ᱟᱹᱰᱤ ᱜᱟᱱ ᱜᱮ ᱣᱟᱨ ᱦᱩᱭᱩᱜ ᱜᱮᱭᱟ, ᱵᱚᱢ ᱧᱩᱨᱩᱜ ᱜᱮᱭᱟ, ᱡᱟᱦᱟᱸ ᱡᱚᱠᱷᱟᱜ ᱜᱮ ᱚᱸᱰᱮ ᱜᱩᱞᱤ ᱪᱟᱹᱞᱩᱜᱼᱟ᱾ ᱚᱸᱰᱮ ᱟᱹᱰᱤ ᱰᱷᱮᱨ ᱪᱷᱮ ᱥᱟᱛᱴᱤ ᱴᱮᱨᱚᱨᱤᱡᱚᱢ ᱜᱨᱩᱯ ᱠᱚ ᱚᱸᱰᱮ ᱠᱚ ᱛᱟᱦᱮᱸ ᱠᱟᱱᱟ᱾ ᱥᱮᱱᱥᱚᱱ ᱟᱹᱰᱤ ᱥᱮᱨᱢᱟ ᱠᱷᱚᱱ ᱞᱟᱜᱟᱣ ᱠᱟᱱᱟ᱾ ᱚᱸᱰᱮ ᱤᱧᱟᱹᱜ ATM card ᱠᱟᱹᱢᱤ ᱵᱟᱭ ᱮᱢᱟ, ᱚᱸᱰᱮ ᱤᱧᱟᱹᱜ ᱟᱹᱰᱤ ᱜᱟᱱ ᱡᱤᱱᱤᱥ ᱨᱮᱱᱟᱜ ᱠᱟᱹᱢᱤ ᱵᱟᱭ ᱮᱢᱟ, ᱪᱮᱫᱟᱜ ᱥᱮ ᱥᱮᱱᱥᱚᱱ ᱞᱟᱜᱟᱣ ᱠᱟᱱᱟ ᱚᱱᱟ ᱠᱟᱱᱴᱨᱤ ᱪᱮᱛᱟᱱ ᱨᱮ, ᱥᱤᱨᱤᱭᱟ ᱠᱟᱱᱴᱨᱤ ᱪᱮᱛᱟᱱ ᱨᱮ᱾ ᱱᱤᱛᱚᱝ ᱠᱷᱚᱱ ᱫᱚ ᱵᱟᱝ, ᱟᱹᱰᱤ ᱥᱮᱨᱢᱟ ᱠᱷᱚᱱ᱾ ᱛᱚ ᱚᱸᱰᱮ ATM card ᱵᱟᱹᱱᱩᱜ, ᱠᱟᱹᱢᱤ ᱵᱟᱭ ᱮᱢᱟ ᱢᱮᱱᱛᱮ ᱤᱧ US dollar withdraw ᱠᱟᱛᱮ ᱤᱧ ᱥᱮᱱᱚᱜ ᱠᱟᱱᱟ᱾ ᱛᱚ ᱟᱭᱢᱟ ᱰᱷᱮᱨ ᱠᱚᱥᱪᱮᱱ ᱟᱯᱮᱭᱟᱜ ᱢᱚᱱᱮ ᱨᱮᱦᱚᱸ ᱛᱟᱦᱮᱸ ᱠᱚᱜᱼᱟ ᱥᱤᱨᱤᱭᱟ ᱵᱟᱨᱮᱛᱮ, ᱪᱮᱫᱟᱜ ᱚᱱᱟ ᱠᱟᱱᱴᱨᱤ ᱥᱮᱱᱚᱜ ᱵᱟᱠᱷᱨᱟ ᱩᱱᱟᱹᱜ ᱤᱧ ᱵᱚᱛᱚᱨᱚᱜ ᱠᱟᱱᱟ᱾ ᱛᱚ ᱢᱤᱫ ᱫᱷᱟᱣ ᱟᱵᱚ ᱥᱤᱨᱤᱭᱟ ᱵᱚᱱ ᱥᱮᱴᱮᱨ ᱞᱮᱱ ᱜᱮ, ᱥᱤᱨᱤᱭᱟ ᱨᱮᱭᱟᱜ ᱦᱤᱥᱴᱨᱤ ᱠᱷᱚᱱ ᱤᱫᱤ ᱠᱟᱛᱮ ᱯᱨᱮᱡᱮᱱᱴ ᱴᱟᱭᱤᱢ ᱫᱷᱟᱹᱵᱤᱡ ᱟᱨ ᱯᱷᱤᱭᱩᱪᱟᱨ ᱪᱮᱫ ᱦᱩᱭᱩᱜᱼᱟ, ᱡᱚᱛᱚᱣᱟᱜ ᱵᱚᱱ ᱰᱤᱥᱠᱟᱥᱚᱱᱟ᱾ ᱟᱨ ᱚᱱᱟ ᱡᱟᱦᱟᱸ ᱥᱤᱴᱤ ᱛᱟᱠᱚ ᱰᱤᱥᱴᱨᱚᱭ ᱟᱠᱟᱱᱟ, ᱚᱱᱟ ᱠᱚ ᱱᱟᱜ ᱵᱚᱱ ᱫᱟᱬᱟᱱᱟ᱾ ᱚᱱᱟ ᱵᱟᱠᱷᱨᱟ ᱛᱮᱦᱮᱧ ᱠᱷᱚᱱ ᱟᱯᱮ ᱥᱤᱨᱤᱭᱟ ᱥᱤᱨᱤᱡᱽ ᱡᱟᱦᱟᱸ ᱛᱤᱱᱟᱹᱜ ᱦᱤᱡᱩᱜᱼᱟ, ᱚᱱᱟ ᱡᱚᱛᱚ ᱧᱮᱞ ᱯᱟᱲᱟᱣ ᱟᱯᱮᱭᱟ, ᱛᱟᱠᱤ ᱥᱤᱨᱤᱭᱟ ᱨᱮᱭᱟᱜ ᱯᱟᱥᱴ ᱦᱤᱥᱴᱨᱤ ᱟᱨ ᱯᱷᱤᱭᱩᱪᱟᱨ ᱟᱨ ᱯᱨᱮᱡᱮᱱᱴ ᱴᱟᱭᱤᱢ ᱨᱮᱭᱟᱜ ᱥᱤᱪᱩᱭᱮᱥᱚᱱ ᱯᱮ ᱵᱩᱡᱷᱟᱹᱣ ᱧᱟᱢᱟ᱾ ᱛᱚ ᱚᱱᱟᱜᱮ ᱡᱟᱦᱟᱸᱭ ᱠᱚᱯᱮ ᱚᱞᱚᱜ ᱠᱟᱱᱟ, ᱱᱤᱭᱟᱹᱛᱮ ᱱᱚᱣᱟ ᱵᱷᱤᱰᱤᱭᱳ, ᱱᱚᱣᱟ ᱡᱟᱦᱟᱸ ᱥᱤᱨᱤᱭᱟ ᱥᱤᱨᱤᱡᱽ ᱢᱮᱱᱟᱜᱼᱟ, ᱮᱱᱰ ᱫᱷᱟᱹᱵᱤᱡ ᱡᱟᱦᱟᱸ ᱛᱤᱱᱟᱹᱜ ᱴᱤ ᱮᱯᱤᱥᱳᱰ ᱦᱤᱡᱩᱜ ᱠᱟᱱᱟ, ᱧᱮᱞ ᱯᱮ᱾ ᱛᱚ ᱟᱯᱮ ᱯᱮ ᱴᱷᱤᱠᱟᱹ ᱧᱟᱢᱟ ᱡᱮ ᱪᱮᱫ ᱮᱠᱪᱩᱭᱮᱞᱤ ᱥᱤᱨᱤᱭᱟ ᱠᱟᱱᱴᱨᱤ ᱨᱮᱭᱟᱜ ᱯᱨᱮᱡᱮᱱᱴ ᱥᱤᱪᱩᱭᱮᱥᱚᱱ ᱭᱟ ᱯᱟᱥᱴ ᱪᱮᱫ ᱞᱮᱠᱟ ᱚᱸᱰᱮᱱᱟᱜ ᱯᱚᱞᱤᱴᱤᱠᱥ ᱥᱮᱱᱚᱜ ᱠᱟᱱᱟ, ᱪᱮᱫ ᱵᱟᱝᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱱᱤᱛᱚᱝ ᱵᱟᱥ ᱥᱴᱚᱯ ᱵᱚᱱ ᱥᱮᱱᱚᱜᱼᱟ ᱟᱨ ᱥᱮᱱ ᱠᱟᱛᱮ ᱴᱨᱟᱭ ᱟᱵᱚᱱ ᱡᱮ ᱥᱤᱨᱤᱭᱟ ᱨᱮ ᱮᱱᱴᱨᱤ ᱵᱟᱠᱷᱨᱟ᱾ ᱛᱚ ᱫᱮᱞᱟ ᱵᱚᱱ᱾ ᱛᱚ ᱵᱚᱭᱦᱟ, ᱵᱟᱦᱨᱮ ᱛᱤᱧ ᱚᱰᱚᱠ ᱮᱱᱟ, ᱴᱮᱠᱥᱤ ᱨᱮᱭᱟᱜ ᱤᱧ ᱣᱮᱴ ᱟᱠᱟᱫᱼᱟ, ᱛᱤᱱ ᱡᱚᱠᱷᱚᱱ ᱴᱮᱠᱥᱤ ᱦᱤᱡᱩᱜᱼᱟ᱾ ᱚᱱᱛᱮ ᱨᱮ ᱢᱤᱫᱴᱟᱝ ᱭᱮᱞᱳ ᱴᱮᱠᱥᱤ ᱢᱮᱱᱟᱜᱼᱟ, ᱦᱟᱯᱮ ᱦᱤᱡᱩᱜ ᱠᱟᱱᱟ ᱯᱟᱞᱮ ᱱᱚᱰᱮ ᱤᱧ ᱥᱮᱫ᱾ ᱛᱚ ᱵᱚᱭᱦᱟ, ᱤᱧ ᱴᱮᱠᱥᱤ ᱥᱟᱵ ᱠᱟᱛᱮᱧ ᱚᱰᱚᱠ ᱮᱱᱟ ᱟᱨ ᱵᱟᱥ ᱥᱴᱚᱯ ᱴᱷᱮᱱ ᱤᱧ ᱥᱮᱴᱮᱨ ᱮᱱᱟ᱾ ᱟᱨ ᱟᱢᱟᱱ ᱫᱚ ᱮᱠᱪᱩᱭᱮᱞᱤ 20ᱴᱤ ᱵᱷᱮᱜᱟᱨ ᱵᱷᱮᱜᱟᱨ ᱵᱩᱨᱩ ᱪᱚᱴ ᱨᱮ ᱵᱮᱱᱟᱣ ᱟᱠᱟᱱᱟ᱾ ᱟᱨ ᱱᱚᱸᱰᱮᱱᱟᱜ ᱚᱲᱟᱜ ᱠᱚᱯᱮ ᱧᱮᱞᱟ, ᱡᱚᱛᱚ ᱦᱟᱥᱟ ᱠᱟᱞᱟᱨ ᱛᱮ ᱧᱮᱞᱚᱜᱼᱟ, ᱭᱟ ᱵᱟᱹᱞᱤ ᱵᱟᱹᱞᱤ ᱠᱟᱞᱟᱨ ᱜᱮ ᱧᱮᱞᱚᱜᱼᱟ᱾ ᱛᱚ ᱚᱱᱠᱟ ᱢᱮᱱᱟᱜᱼᱟ᱾ ᱟᱨ ᱟᱢᱟᱱ ᱨᱮᱭᱟᱜ ᱟᱨ ᱡᱚᱨᱰᱟᱱ ᱨᱮᱭᱟᱜ ᱵᱷᱤᱰᱤᱭᱳ, ᱢᱟᱨᱮ ᱵᱷᱤᱰᱤᱭᱳ ᱢᱮᱱᱟᱜ ᱜᱮᱭᱟ, ᱧᱮᱞ ᱫᱟᱲᱮᱭᱟᱜᱼᱟ ᱯᱮ, ᱡᱟᱦᱟᱸ ᱫᱚ ᱯᱮᱴᱨᱟ, ᱣᱟᱫᱤ ᱨᱟᱢ ᱠᱚ ᱵᱚᱱ ᱥᱮᱱ ᱞᱮᱱᱟ, ᱟᱹᱰᱤ ᱤᱱᱴᱟᱨᱮᱥᱴᱤᱝ ᱵᱷᱤᱰᱤᱭᱳ᱾ ᱵᱟᱴ ᱱᱤᱛᱚᱜ ᱫᱚ ᱵᱚᱥ ᱥᱟᱵ ᱠᱟᱛᱮ ᱵᱚᱱ ᱥᱮᱱᱚᱜᱼᱟ ᱥᱤᱨᱤᱭᱟ ᱵᱟᱠᱷᱨᱟ᱾ ᱱᱚᱣᱟ ᱥᱤᱨᱤᱭᱟ ᱴᱚᱯᱤᱠ ᱨᱮᱫᱚ ᱛᱮᱦᱮᱧ ᱫᱚ ᱠᱷᱟᱹᱞᱤ ᱥᱤᱨᱤᱭᱟ ᱴᱚᱯᱤᱠ ᱨᱮᱜᱮ ᱵᱚᱱ ᱨᱚᱯᱚᱲᱟ᱾ ᱵᱟᱴ ᱟᱹᱰᱤ ᱵᱤᱭᱩᱴᱤᱯᱷᱩᱞ ᱜᱮᱭᱟ ᱡᱚᱨᱰᱟᱱ ᱦᱚᱸ᱾ ᱥᱳ ᱚᱱᱟᱜᱮ, ᱫᱮᱞᱟ ᱵᱚᱱ ᱟᱬᱜᱚ ᱞᱮᱱ ᱜᱮ᱾ ᱦᱚᱥᱯᱤᱴᱟᱞ ᱛᱟᱦᱮᱸ ᱞᱮᱱᱟ, ᱡᱟᱦᱟᱸ ᱠᱷᱚᱱ ᱫᱚ ᱮᱠᱪᱩᱭᱮᱞᱤ ᱢᱮᱰᱤᱥᱤᱱ ᱤᱧ ᱟᱹᱜᱩ ᱠᱮᱜᱼᱟ, ᱟᱨ ᱯᱷᱚᱨᱢ ᱩᱱᱟᱹᱜ ᱢᱟᱨᱟᱝ ᱮ ᱵᱮᱱᱟᱣ ᱠᱮᱜᱼᱟ ᱠᱤ ᱤᱧ ᱵᱷᱟᱹᱵᱤ ᱠᱮᱜᱼᱟᱹᱧ ᱚᱯᱟᱨᱮᱥᱚᱱ ᱦᱩᱭᱩᱜ ᱞᱟᱹᱜᱤᱫ ᱛᱤᱧ᱾ ᱟᱨ ᱱᱚᱣᱟ ᱫᱚ ᱦᱚᱥᱯᱤᱴᱟᱞ ᱛᱟᱦᱮᱸ ᱞᱮᱱᱟ᱾ ᱱᱚᱛᱮ ᱨᱮ ᱧᱮᱞ ᱯᱮ ᱛᱤᱱᱟᱹᱜ ᱪᱚᱨᱚᱠ ᱪᱟᱸᱫᱚᱭ ᱨᱟᱠᱟᱵ ᱠᱟᱱᱟ, ᱥᱟᱢᱟᱝ ᱨᱮ ᱢᱤᱫᱴᱟᱝ ᱪᱟᱨᱪ ᱦᱚᱸ ᱢᱮᱱᱟᱜᱼᱟ᱾ ᱟᱨ ᱱᱚᱛᱮ ᱨᱮ ᱛᱟᱵᱚᱱ ᱢᱮᱱᱟᱜᱼᱟ ᱱᱟᱦᱟᱜ ᱱᱚᱛᱮ ᱨᱮ ᱵᱟᱥ ᱥᱴᱚᱯ᱾ ᱚᱲᱟᱜ ᱠᱷᱚᱱ ᱢᱮᱰᱤᱥᱤᱱ ᱤᱧ ᱟᱹᱜᱩ ᱞᱮᱜᱼᱟ, ᱯᱮᱨᱟᱥᱤᱴᱟᱢᱚᱞ ᱠᱚ, ᱟᱹᱰᱤ ᱰᱷᱮᱨ ᱢᱮᱰᱤᱥᱤᱱ ᱛᱟᱦᱮᱸ ᱞᱮᱱ ᱜᱮᱭᱟ, ᱵᱟᱴ ᱚᱱᱟ ᱠᱚ ᱠᱟᱹᱢᱤ ᱵᱟᱭ ᱮᱢᱟ, ᱚᱱᱟ ᱠᱷᱟᱹᱛᱤᱨ ᱱᱚᱰᱮᱱᱟᱜ ᱞᱳᱠᱟᱞ ᱢᱮᱰᱤᱥᱤᱱ ᱤᱧ ᱦᱟᱛᱟᱣ ᱠᱮᱜᱼᱟ᱾ ᱢᱤᱫᱴᱟᱝ ᱥᱤᱨᱟᱯ, ᱢᱤᱫᱴᱟᱝ ᱴᱮᱵᱞᱮᱴ, ᱠᱚᱢ ᱥᱮ ᱠᱚᱢ 1200 ᱴᱟᱠᱟ ᱨᱮᱭᱟᱜ ᱦᱟᱛᱟᱣ ᱠᱮᱜᱼᱟᱹᱧ᱾ ᱵᱤᱞ ᱢᱟ 2200 ᱴᱟᱠᱟᱭ ᱵᱮᱱᱟᱣ ᱞᱮᱫ, ᱢᱮᱛᱟᱭ ᱠᱟᱹᱱᱟᱹᱧ, "ᱵᱟᱝᱟ, ᱠᱚᱢ ᱢᱮ, ᱠᱚᱢ ᱢᱮ, ᱩᱱᱟᱹᱜ ᱰᱷᱮᱨ ᱢᱮᱰᱤᱥᱤᱱ ᱵᱟᱹᱧ ᱦᱟᱛᱟᱣᱟ, ᱩᱱᱟᱹᱜ ᱰᱷᱮᱨ ᱴᱟᱠᱟ᱾" ᱛᱚ ᱚᱱᱟ ᱡᱚᱢ ᱞᱟᱹᱜᱤᱫ ᱧᱮᱞᱤᱧ ᱠᱚᱢᱚᱜᱼᱟ ᱥᱮ ᱵᱟᱝᱟ, ᱪᱮᱫᱟᱜ ᱥᱮ ᱱᱚᱛᱮᱱᱟᱜ ᱠᱟᱱᱴᱨᱤ ᱨᱮᱭᱟᱜ ᱫᱟᱜ ᱠᱟᱱᱟ, ᱱᱚᱛᱮᱱᱟᱜ ᱦᱚᱭ ᱠᱟᱱᱟ, ᱛᱚ ᱱᱚᱛᱮᱱᱟᱜ ᱢᱮᱰᱤᱥᱤᱱ ᱛᱮ ᱯᱟᱪᱮᱫ ᱵᱮᱥᱚᱜᱼᱟ᱾ ᱛᱚ ᱚᱱᱟᱜᱮ᱾ ᱟᱨ ᱤᱧ ᱮᱠᱪᱩᱭᱮᱞᱤ ᱵᱟᱥ ᱥᱴᱚᱯ ᱨᱤᱧ ᱥᱮᱴᱮᱨ ᱟᱠᱟᱱᱟ, ᱡᱟᱦᱟᱸ ᱞᱮᱠᱟᱧ ᱞᱟᱹᱭ ᱠᱮᱜᱼᱟ ᱠᱤ ᱱᱚᱣᱟ ᱫᱚ ᱤᱧᱟᱹᱜ ᱵᱟᱥ ᱠᱟᱱᱟ, ᱱᱚᱛᱮ ᱨᱮ ᱚᱠᱟ ᱵᱟᱥ ᱪᱚ ᱱᱟᱦᱟᱜ ᱥᱮᱱᱚᱜᱼᱟ ᱱᱟᱦᱟᱜ᱾ ᱟᱨ ᱠᱤᱪᱷᱩ ᱠᱤᱪᱷᱩ ᱯᱷᱚᱨᱮᱱ ᱴᱨᱟᱵᱷᱮᱞᱟᱨ ᱠᱚᱦᱚᱸ ᱢᱮᱱᱟᱜ ᱠᱚᱣᱟ ᱱᱟᱦᱟᱜ, ᱛᱚ ᱩᱱᱠᱩ ᱴᱷᱮᱱ ᱵᱷᱤᱡᱟ ᱢᱮᱱᱟᱜᱼᱟ ᱥᱮ ᱵᱟᱝᱟ ᱟᱹᱣᱨᱤᱧ ᱠᱩᱞᱤ ᱠᱚᱣᱟ ᱱᱟᱦᱟᱜ, ᱯᱷᱚᱨᱮᱱᱟᱨ ᱞᱮᱠᱟ ᱜᱮᱠᱚ ᱧᱮᱞᱚᱜ ᱠᱟᱱᱟ᱾ ᱛᱚ ᱩᱱᱠᱩ ᱡᱩᱫᱤ ᱵᱷᱤᱡᱟ ᱵᱟᱭ ᱛᱟᱦᱮᱸ ᱠᱚᱜᱼᱟ, ᱮᱱᱠᱷᱟᱱ ᱩᱱᱠᱩ ᱫᱷᱚᱨᱚ ᱱᱚᱣᱟ ᱠᱚ ᱮᱠᱥᱯᱮᱠᱴ ᱮᱫᱟ ᱵᱷᱤᱡᱟ ᱚᱱ ᱟᱨᱟᱭᱵᱮᱞ ᱠᱷᱟᱹᱛᱤᱨ ᱠᱚ ᱥᱮᱱᱚᱜ ᱠᱟᱱᱟ, ᱮᱱᱠᱷᱟᱱ ᱤᱧ ᱵᱟᱠᱷᱨᱟ ᱦᱚᱸ ᱯᱨᱚᱵᱞᱮᱢ ᱵᱟᱹᱱᱩᱜ ᱟᱹᱱᱤᱡ, ᱤᱧ ᱦᱚᱸ ᱵᱷᱤᱡᱟ ᱚᱱ ᱟᱨᱟᱭᱵᱮᱞ ᱱᱟᱦᱟᱜ ᱤᱧ ᱧᱟᱢ ᱜᱮᱭᱟ ᱱᱟᱦᱟᱜ᱾ ᱛᱚ ᱫᱮᱞᱟ ᱵᱚᱱ ᱧᱮᱞ ᱞᱮᱜᱮ ᱵᱚᱱ, ᱟᱠᱚ ᱥᱟᱞᱟᱜ ᱵᱚᱱ ᱜᱟᱞᱢᱟᱨᱟᱣ ᱧᱚᱜᱟ, ᱛᱟᱨᱯᱚᱨᱮ ᱵᱟᱥ ᱛᱮ ᱱᱟᱦᱟᱜ ᱵᱚᱱ ᱫᱩᱲᱩᱵᱼᱟ᱾ ᱦᱮᱸ, ᱱᱚᱣᱟ ᱫᱚ ᱟᱵᱚᱣᱟᱜ ᱵᱟᱥ ᱠᱟᱱᱟ, ᱱᱚᱣᱟ ᱛᱮ ᱱᱟᱦᱟᱜ ᱵᱚᱱ ᱥᱮᱱᱚᱜᱼᱟ᱾ ᱞᱟᱜᱮᱡᱽ ᱠᱚᱧ ᱫᱚᱦᱚ ᱠᱮᱜᱼᱟ, ᱵᱟᱥ ᱵᱷᱤᱛᱨᱤ ᱠᱷᱚᱱ ᱵᱚᱱ ᱧᱮᱞ ᱞᱮᱜᱮ, ᱟᱹᱰᱤ ᱢᱟᱨᱮ ᱜᱮ ᱧᱮᱞᱚᱜ ᱠᱟᱱᱟ᱾ ᱛᱚ ᱵᱚᱭᱦᱟ, ᱵᱟᱥ ᱨᱮ ᱦᱮᱡ ᱠᱟᱛᱮ ᱤᱧ ᱫᱩᱲᱩᱵ ᱟᱠᱟᱱᱟ᱾ ᱱᱚᱨᱢᱟᱞᱤ ᱟᱵᱚ ᱚᱱᱛᱮᱱᱟᱜ ᱟᱹᱛᱩ ᱵᱟᱥ ᱞᱮᱠᱟ ᱜᱮ ᱢᱮᱱᱟᱜᱼᱟ, ᱛᱚ ᱩᱱᱟᱹᱜ ᱥᱯᱮᱥᱟᱞ ᱫᱚ ᱪᱮᱫ ᱦᱚᱸ ᱵᱟᱹᱱᱩᱜ ᱟᱹᱱᱤᱡ᱾ ᱟᱨ ᱱᱤᱛᱚᱜ ᱱᱟᱦᱟᱜ ᱟᱵᱚ ᱢᱚᱛᱞᱚᱵ 200 ᱠᱤᱞᱳᱢᱤᱴᱟᱨ ᱵᱚᱱ ᱴᱨᱟᱵᱷᱮᱞ ᱞᱟᱹᱜᱤᱫ, ᱚᱱᱟ ᱛᱟᱞᱟᱨᱮ ᱵᱟᱨᱭᱟ ᱵᱚᱨᱰᱟᱨ ᱯᱟᱲᱟᱜᱼᱟ᱾ ᱢᱤᱫᱴᱟᱝ ᱫᱚ ᱡᱚᱨᱰᱟᱱ ᱥᱟᱭᱤᱰ ᱨᱮᱭᱟᱜ, ᱚᱸᱰᱮ ᱤᱢᱤᱜᱨᱮᱥᱚᱱ ᱵᱚᱱ ᱠᱞᱤᱭᱟᱨᱟ, ᱟᱨ ᱢᱤᱫᱴᱟᱝ ᱫᱚ ᱥᱤᱨᱤᱭᱟ ᱥᱟᱭᱤᱰ ᱨᱮᱭᱟᱜ, ᱚᱸᱰᱮ ᱦᱚᱸ ᱤᱢᱤᱜᱨᱮᱥᱚᱱ ᱵᱚᱱ ᱠᱞᱤᱭᱟᱨᱟ᱾ ᱟᱨ ᱛᱟᱞᱟᱨᱮ ᱯᱟᱲᱟᱜᱼᱟ ᱱᱟᱦᱟᱜ ᱱᱳ ᱢᱮᱱ ᱡᱚ ᱞᱮᱱᱰ ᱛᱟᱦᱮᱱᱟ ᱱᱟᱦᱟᱜ, ᱚᱱᱟ ᱦᱚᱸ ᱱᱟᱦᱟᱜ ᱵᱚᱱ ᱠᱨᱚᱥᱟ᱾ ᱛᱚ 5 ᱜᱷᱚᱱᱴᱟ ᱜᱟᱱ ᱞᱟᱜᱟᱜᱼᱟ ᱱᱟᱦᱟᱜ ᱤᱢᱤᱜᱨᱮᱥᱚᱱ ᱠᱚᱛᱮ, ᱡᱚᱛᱚ ᱠᱚᱛᱮ᱾ ᱟᱨ ᱠᱟᱨ ᱛᱮ ᱥᱮᱱ ᱠᱚᱜ ᱠᱷᱟᱱ 3-4 ᱜᱷᱚᱱᱴᱟ ᱜᱟᱱ ᱜᱮ ᱞᱟᱜᱟᱣ ᱠᱚᱜᱼᱟ᱾ ᱛᱚ 1 ᱜᱷᱚᱱᱴᱟ ᱵᱟᱥ ᱛᱮ ᱥᱮᱱᱚᱜ ᱠᱷᱟᱱ ᱮᱠᱥᱴᱨᱟ ᱞᱟᱜᱟᱜᱼᱟ, ᱵᱟᱹᱭ ᱵᱟᱹᱭ ᱛᱮᱠᱚ ᱤᱫᱤᱭᱮᱫᱼᱟ᱾ ᱛᱚ ᱟᱯᱮ ᱱᱤᱛᱚᱝ ᱵᱟᱦᱨᱮ ᱨᱮᱭᱟᱜ ᱥᱤᱱᱮᱢᱮᱴᱤᱠ ᱥᱚᱴ ᱠᱚ ᱮᱱᱡᱚᱭ ᱯᱮ, ᱧᱮᱞ ᱯᱮ ᱱᱚᱰᱮᱱᱟᱜ ᱡᱚᱨᱰᱟᱱ, ᱢᱟᱱᱮ ᱡᱟᱦᱟᱸ ᱡᱚᱨᱰᱟᱱ ᱟᱣᱩᱴ ᱚᱯᱷ ᱥᱤᱴᱤ ᱨᱮᱭᱟᱜ ᱡᱟᱦᱟᱸ ᱵᱷᱤᱭᱩ ᱢᱮᱱᱟᱜᱼᱟ, ᱚᱱᱟ ᱠᱚ ᱧᱮᱞ ᱯᱮ, ᱦᱚᱨ ᱠᱚ ᱧᱮᱞ ᱤᱫᱤ ᱯᱮ, ᱤᱱᱟᱹ ᱛᱮᱜᱮ ᱱᱟᱦᱟᱜ ᱵᱚᱱ ᱥᱮᱴᱮᱨᱚᱜᱼᱟ᱾ ᱥᱴᱚᱯ ᱞᱮ ᱤᱫᱤ ᱠᱟᱜᱼᱟ, 10 ᱢᱤᱱᱤᱴ ᱨᱮᱭᱟᱜ ᱵᱟᱥ ᱥᱴᱚᱯ ᱮ ᱮᱢ ᱟᱠᱟᱫ ᱞᱮᱭᱟ᱾ ᱱᱚᱰᱮ ᱵᱷᱮᱡᱽ ᱚᱱᱟ ᱯᱷᱟᱞᱟᱯᱷᱟᱞ ᱡᱟᱦᱟᱸ, ᱱᱚᱣᱟ ᱵᱷᱤᱛᱤᱨ ᱨᱮᱢᱟ ᱤᱧ ᱢᱟ ᱢᱤᱰᱤᱞ ᱤᱥᱴ ᱤᱧ ᱦᱮᱡ ᱞᱮᱱᱠᱷᱟᱱ ᱯᱷᱟᱞᱟᱯᱷᱟᱞ ᱡᱚᱢ ᱠᱟᱛᱮ ᱜᱤᱧ ᱵᱟᱧᱪᱟᱜᱼᱟ, ᱚᱱᱟᱜᱤᱧ ᱠᱩᱥᱤᱭᱟᱜᱼᱟ ᱠᱟᱹᱴᱤᱡ, ᱥᱮᱱᱰᱣᱤᱪ ᱞᱮᱠᱟ ᱵᱩᱡᱷᱟᱹᱜᱼᱟ᱾ ᱛᱚ ᱚᱱᱟ ᱡᱚᱢ ᱦᱩᱭᱩᱜᱼᱟ ᱱᱟᱦᱟᱜ ᱱᱤᱛᱚᱝ, ᱟᱨ ᱫᱟᱜ ᱠᱚ ᱦᱟᱛᱟᱣ ᱵᱟᱲᱟ ᱧᱚᱜᱟᱹᱧ, ᱟᱨ 10 ᱢᱤᱱᱤᱴ ᱨᱮᱭᱟᱜ ᱥᱴᱚᱯ ᱢᱮᱱᱟᱜᱼᱟ, ᱟᱨ ᱯᱩᱨᱟᱹ ᱠᱷᱟᱹᱞᱤ ᱦᱟᱭᱣᱮ ᱢᱮᱱᱟᱜᱼᱟ᱾ ᱯᱩᱨᱟᱹ ᱜᱚᱴᱟ ᱯᱟᱲᱟ ᱯᱮ ᱧᱮᱞ ᱫᱟᱲᱮᱭᱟᱜ ᱠᱟᱱᱟ, ᱪᱮᱫ ᱦᱚᱸ ᱵᱟᱭ ᱧᱮᱞᱚᱜ ᱠᱟᱱᱟ, ᱠᱷᱟᱹᱞᱤ ᱦᱟᱭᱣᱮ ᱟᱨ ᱜᱚᱴᱟ ᱯᱟᱲᱟ ᱜᱮ ᱦᱟᱥᱟ᱾ ᱱᱚᱰᱮ ᱫᱚ ᱫᱟᱨᱮ ᱦᱚᱸ ᱵᱟᱭ ᱧᱮᱞ ᱧᱟᱢᱚᱜᱼᱟ ᱵᱚᱭᱦᱟ᱾ ᱱᱚᱰᱮ ᱡᱟᱦᱟᱸ ᱛᱤᱱᱟᱹᱜ ᱵᱟᱥ ᱟᱨ ᱠᱟᱨ ᱛᱤᱸᱜᱩ ᱟᱠᱟᱱᱟ, ᱡᱚᱛᱚ ᱪᱮᱠᱤᱝ ᱮᱫᱼᱟ ᱠᱚ, ᱛᱟᱨᱯᱚᱨᱮ ᱱᱟᱦᱟᱜ ᱯᱟᱨᱚᱢᱚᱜᱼᱟ᱾ ᱛᱚ ᱵᱚᱭᱦᱟ, ᱮᱠᱪᱩᱭᱮᱞᱤ ᱵᱟᱨᱭᱟ ᱥᱤᱠᱩᱨᱤᱴᱤ ᱯᱚᱭᱮᱱᱴ ᱞᱮ ᱯᱟᱨᱚᱢ ᱠᱮᱜᱼᱟ, ᱡᱟᱦᱟᱸ ᱴᱷᱮᱱ ᱫᱚ ᱯᱟᱥᱯᱳᱨᱴ ᱠᱚᱠᱚ ᱪᱮᱠ ᱠᱮᱜᱼᱟ, ᱟᱨ ᱱᱤᱛᱚᱝ ᱫᱚ ᱦᱮᱡ ᱠᱟᱛᱮ ᱥᱮᱴᱮᱨ ᱟᱠᱟᱱᱟ ᱡᱟᱦᱟᱸ ᱡᱚᱨᱰᱟᱱ ᱨᱮᱭᱟᱜ ᱤᱢᱤᱜᱨᱮᱥᱚᱱ ᱢᱮᱱᱟᱜᱼᱟ, ᱡᱟᱦᱟᱸ ᱴᱷᱮᱱ ᱫᱚ ᱠᱟᱥᱴᱚᱢᱟᱨ ᱤᱢᱤᱜᱨᱮᱥᱚᱱ ᱵᱚᱱ ᱠᱞᱤᱭᱟᱨ ᱮᱜᱼᱟ ᱚᱸᱰᱮ᱾ ᱛᱚ ᱤᱢᱤᱜᱨᱮᱥᱚᱱ ᱥᱴᱟᱢᱯ ᱞᱟᱜᱟᱣ ᱮᱱᱟ, ᱮᱠᱡᱤᱴ ᱥᱴᱟᱢᱯ, ᱵᱟᱴ ᱱᱤᱛᱚᱝ ᱵᱚᱛᱚᱨ ᱢᱮᱱᱟᱜᱼᱟ ᱠᱤ ᱤᱧ ᱥᱤᱨᱤᱭᱟ ᱨᱮ ᱮᱱᱴᱨᱤ ᱠᱚ ᱤᱢᱟᱹᱧ ᱠᱟᱱᱟ ᱥᱮ ᱵᱟᱝᱟ᱾ ᱡᱩᱫᱤ ᱮᱱᱴᱨᱤ ᱵᱟᱠᱚ ᱮᱢᱟᱫᱤᱧᱟ, ᱱᱚᱣᱟ ᱫᱤᱥᱚᱢ ᱠᱷᱚᱱ ᱢᱟᱧ ᱮᱠᱡᱤᱴ ᱟᱠᱟᱫᱼᱟ, ᱦᱟᱱᱟ ᱫᱤᱥᱚᱢ ᱨᱤᱱᱤᱡ ᱦᱚᱸ ᱵᱟᱹᱧ ᱦᱩᱭᱩᱜᱼᱟ, ᱱᱟᱣᱟ ᱫᱤᱥᱚᱢ ᱨᱤᱱᱤᱡ ᱦᱚᱸ ᱵᱟᱝᱟ, ᱱᱤᱛᱚᱝ ᱛᱟᱞᱟᱨᱮ ᱢᱤᱱᱟᱹᱧᱟ᱾ ᱱᱚᱣᱟ ᱫᱚᱠᱚ ᱢᱮᱛᱟᱜᱟᱜᱼᱟ ᱱᱳ ᱢᱮᱱ ᱞᱮᱱᱰ, ᱡᱟᱦᱟᱸ ᱴᱷᱮᱱ ᱫᱚ ᱚᱠᱚᱭ ᱦᱚᱸ ᱵᱟᱠᱚ ᱛᱟᱦᱮᱱᱟ᱾ ᱛᱚ ᱛᱟᱞᱟᱨᱮ ᱢᱤᱱᱟᱹᱧᱟ, ᱛᱚ ᱦᱳᱯᱯᱷᱩᱞᱤ ᱥᱤᱨᱤᱭᱟ ᱨᱮ ᱮᱱᱴᱨᱤ ᱵᱚᱱ ᱧᱟᱢ ᱢᱟ᱾ ᱟᱨ ᱥᱮᱠᱮᱱᱰ ᱠᱟᱛᱷᱟ ᱦᱩᱭᱩᱜ ᱠᱟᱱᱟ, ᱟᱵᱚ ᱴᱷᱮᱱ ᱰᱨᱳᱱ ᱢᱮᱱᱟᱜᱼᱟ, ᱠᱮᱢᱮᱨᱟ ᱢᱮᱱᱟᱜᱼᱟ, ᱚᱱᱟ ᱠᱚ ᱟᱞᱚ ᱠᱚ ᱟᱴᱠᱟᱣ ᱢᱟ, ᱟᱞᱚ ᱠᱚ ᱤᱫᱤ ᱢᱟ, ᱫᱚᱦᱚᱭ ᱢᱟᱠᱚ᱾ ᱟᱯᱷᱜᱟᱱᱤᱥᱛᱟᱱ ᱨᱮ ᱡᱟᱦᱟᱸ ᱞᱮᱠᱟ ᱰᱨᱳᱱ ᱠᱚ ᱫᱚᱦᱚ ᱞᱮᱜᱼᱟ ᱟᱵᱚᱣᱟᱜ ᱤᱭᱟᱹ ᱨᱮ, ᱪᱮᱫ ᱠᱚ ᱢᱮᱛᱟᱜᱟᱜᱼᱟ, ᱮᱭᱟᱨᱯᱳᱨᱴ ᱨᱮ, ᱚᱸᱰᱮ ᱢᱟ ᱮᱭᱟᱨᱯᱳᱨᱴ ᱨᱮ ᱛᱟᱦᱮᱸ ᱞᱮᱱᱟ, ᱛᱚ ᱨᱩᱣᱟᱹᱲ ᱡᱚᱠᱷᱚᱱ ᱮᱭᱟᱨᱯᱳᱨᱴ ᱠᱷᱚᱱᱤᱧ ᱦᱟᱛᱟᱣ ᱞᱮᱜᱼᱟ, ᱢᱮᱱᱠᱷᱟᱱ ᱱᱚᱸᱰᱮ ᱫᱷᱚᱨᱚ ᱠᱚ ᱫᱚᱦᱚ ᱠᱮᱜᱼᱟ, ᱧᱟᱢ ᱨᱮᱭᱟᱜ ᱪᱟᱱᱥᱮᱥ ᱜᱮ ᱵᱟᱹᱱᱩᱜ ᱟᱹᱱᱤᱡ᱾ ᱛᱚ ᱱᱤᱛᱚᱝ ᱫᱚ ᱮᱠᱡᱤᱴ ᱥᱴᱟᱢᱯ ᱵᱚᱱ ᱦᱟᱛᱟᱣ ᱟᱠᱟᱫ, ᱥᱤᱨᱤᱭᱟ ᱵᱚᱨᱰᱟᱨ ᱵᱚᱱ ᱥᱮᱱᱚᱜᱼᱟ ᱟᱨ ᱮᱱᱴᱨᱤ ᱥᱴᱟᱢᱯ ᱵᱚᱱ ᱦᱟᱛᱟᱣᱟ, ᱨᱤᱠᱩᱭᱮᱥᱴ ᱠᱚᱣᱟ ᱵᱚᱱ, ᱫᱮᱞᱟ ᱢᱟ᱾ ᱛᱚ ᱵᱚᱭᱦᱟ, ᱯᱷᱟᱭᱱᱟᱞᱤ ᱥᱤᱨᱤᱭᱟ ᱨᱮᱭᱟᱜ ᱤᱢᱤᱜᱨᱮᱥᱚᱱ ᱥᱟᱭᱤᱰ ᱨᱮᱵᱚᱱ ᱥᱮᱴᱮᱨ ᱟᱠᱟᱱᱟ᱾ ᱛᱚ ᱵᱚᱭᱦᱟ, ᱛᱟᱭᱚᱢ ᱥᱮᱫ ᱨᱮ ᱥᱤᱨᱤᱭᱟ ᱨᱮᱭᱟᱜ ᱮᱱᱴᱨᱤ ᱜᱮᱴ ᱛᱟᱦᱮᱸ ᱞᱮᱱᱟ, ᱢᱮᱱᱠᱷᱟᱱ ᱵᱷᱤᱡᱟ ᱵᱟᱝ ᱧᱟᱢ ᱠᱷᱟᱹᱛᱤᱨ ᱛᱮ ᱮᱠᱪᱩᱭᱮᱞᱤ ᱱᱚᱰᱮ ᱠᱷᱚᱱ ᱨᱩᱣᱟᱹᱲ ᱯᱟᱲᱟᱣᱤᱧ ᱠᱟᱱᱟ᱾ ᱛᱟᱭᱚᱢ ᱥᱮᱫ ᱨᱮ ᱥᱤᱨᱤᱭᱟ ᱯᱮ ᱧᱮᱞ ᱫᱟᱲᱮᱭᱟᱜ ᱠᱟᱱᱟ ᱱᱚᱛᱮ ᱨᱮ, ᱱᱚᱰᱮ ᱠᱷᱚᱱ ᱚᱱᱛᱮᱧ ᱯᱟᱨᱚᱢ ᱠᱮᱫ ᱠᱷᱟᱱ ᱥᱤᱨᱤᱭᱟ ᱦᱩᱱᱟᱹᱝᱚᱜ, ᱵᱟᱴ ᱥᱤᱨᱤᱭᱟ ᱨᱮᱭᱟᱜ ᱡᱷᱟᱱᱰᱟ ᱦᱚᱸ ᱱᱚᱰᱮᱧ ᱧᱮᱞ ᱧᱟᱢᱮᱜᱼᱟ, ᱵᱟᱴ ᱱᱚᱰᱮ ᱠᱷᱚᱱ ᱵᱟᱠᱚ ᱯᱟᱨᱚᱢ ᱦᱚᱪᱚᱣᱟᱹᱧ ᱠᱟᱱᱟ᱾ ᱯᱩᱨᱟᱹ ᱥᱴᱳᱨᱤ ᱱᱚᱰᱮ ᱠᱷᱚᱱᱤᱧ ᱨᱩᱣᱟᱹᱲ ᱞᱮᱱ ᱜᱮ ᱱᱟᱦᱟᱜ ᱤᱧ ᱞᱟᱹᱭᱟ᱾ Bạn chia sẻ trên nhóm nữa nhỉ? Hay là trên nhóm được không? ᱛᱚ ᱵᱚᱭᱦᱟ, ᱮᱠᱪᱩᱭᱮᱞᱤ ᱞᱟᱭᱤᱯᱷ ᱨᱮ ᱟᱹᱰᱤ ᱜᱟᱱ ᱠᱟᱱᱴᱨᱤᱧ ᱫᱟᱬᱟ ᱟᱠᱟᱫᱼᱟ, ᱠᱤᱱᱛᱩ ᱛᱮᱦᱮᱧ ᱡᱟᱦᱟᱸ ᱡᱚᱨᱰᱟᱱ ᱨᱮ ᱤᱧ ᱥᱟᱞᱟᱜ ᱦᱩᱭᱮᱱᱟ, ᱯᱩᱭᱥᱟᱹ ᱠᱚ ᱤᱫᱤ ᱠᱮᱜᱼᱟ ᱟᱨ ᱟᱫᱷᱟ ᱦᱚᱨ ᱨᱮᱠᱚ ᱟᱬᱜᱚ ᱦᱚᱴᱚ ᱠᱟᱫᱤᱧᱟ ᱜᱟᱹᱰᱤ ᱠᱷᱚᱱ᱾ ᱟᱨ ᱧᱤᱫᱟᱹ ᱟᱠᱟᱱᱟ, ᱱᱤᱛᱚᱝ 10 ᱵᱟᱡᱟᱜ ᱠᱟᱱᱟ᱾ ᱥᱤᱨᱤᱭᱟ ᱛᱮᱢᱟ ᱵᱟᱹᱧ ᱮᱱᱴᱨᱤ ᱫᱟᱲᱮᱭᱟᱫᱟ, ᱢᱟᱱᱮ ᱧᱤᱫᱟᱹ ᱱᱤᱛᱚᱝ 10 ᱵᱟᱡᱟᱜ ᱠᱟᱱᱟ, 9 ᱵᱟᱡᱮ ᱫᱷᱟᱹᱵᱤᱡ ᱤᱧ ᱥᱤᱨᱤᱭᱟ ᱵᱚᱰᱟᱨ ᱨᱮᱜᱮᱧ ᱛᱟᱦᱮᱸ ᱞᱮᱱᱟ᱾ ᱩᱭᱦᱟᱹᱨ ᱯᱮ ᱛᱚᱵᱮ ᱠᱷᱟᱱ ᱱᱚᱰᱮᱱ ᱠᱚ ᱦᱚᱲ ᱪᱮᱫ ᱞᱮᱠᱟᱱᱟ ᱠᱚ᱾ ᱢᱤᱫᱴᱟᱝ ᱠᱟᱨ ᱛᱮ ᱞᱤᱯᱷᱴ ᱠᱚᱭ ᱠᱟᱛᱮᱧ ᱦᱮᱡ ᱮᱱᱟ, ᱩᱱᱠᱩ ᱦᱚᱸ ᱟᱫᱷᱟ ᱦᱚᱨ ᱠᱚ ᱟᱹᱜᱩ ᱠᱤᱫᱤᱧᱟ, ᱜᱚᱲᱚ ᱟᱹᱧᱟ ᱠᱚ ᱢᱮᱱᱛᱮ᱾ ᱚᱸᱰᱮ ᱠᱷᱚᱱ ᱤᱧ ᱛᱤᱱ ᱜᱩᱱᱟᱹ ᱯᱚᱭᱥᱟ ᱠᱚ ᱠᱚᱭ ᱠᱤᱫᱤᱧᱟ᱾ ᱢᱟᱱᱮ ᱵᱚᱦᱚᱜ ᱠᱷᱟᱨᱟᱯᱚᱜ ᱠᱟᱱᱟ ᱵᱚᱭᱦᱟ᱾ ᱧᱮᱞᱮᱫᱼᱟ ᱯᱮ ᱱᱚᱰᱮ ᱥᱟᱢᱟᱱ ᱟᱫᱷᱟ ᱦᱚᱨ ᱨᱤᱧ ᱫᱚᱦᱚ ᱟᱠᱟᱫᱼᱟ, ᱟᱨ ᱱᱤᱛᱚᱝ ᱥᱮᱱᱚᱜᱼᱟ ᱱᱟᱦᱟᱜ ᱤᱧ᱾ ᱧᱮᱞᱮᱫ ᱟᱹᱧ ᱱᱩᱭ ᱦᱮᱡ ᱮᱱᱟ, ᱛᱚ ᱥᱟᱢᱟᱱ ᱠᱷᱚᱱ ᱦᱟᱱᱛᱮ ᱵᱚᱱ ᱥᱮᱱᱚᱜᱼᱟ᱾ كم مجمع؟ ما بدي مصاري، ما في. ᱦᱮᱸ, ᱦᱮᱸ᱾ ما بدي مصاري، كم مجمع، كم؟ ᱳᱠᱮ, thank you. ᱵᱚᱭᱦᱟ, ᱱᱚᱣᱟ ᱵᱮᱜᱽ ᱯᱮ ᱧᱮᱞᱮᱜᱼᱟ, ᱱᱚᱣᱟ ᱨᱮᱭᱟᱜ ᱠᱚᱥᱴ ᱦᱩᱭᱩᱜ ᱠᱟᱱᱟ 16 ᱠᱷᱚᱱ 18 ᱦᱟᱡᱟᱨ ᱴᱟᱠᱟ᱾ ᱟᱨ ᱱᱚᱜᱼᱚ ᱱᱚᱣᱟ ᱡᱟᱦᱟᱸ ᱱᱚᱜᱼᱚ ᱱᱚᱣᱟ ᱯᱩᱸᱰᱟᱜ ᱯᱮ ᱧᱮᱞᱮᱜᱼᱟ, ᱱᱚᱣᱟ ᱫᱷᱚᱨᱮᱧ ᱨᱟᱲᱟ ᱟᱠᱟᱜᱼᱟ, ᱮᱱᱠᱷᱟᱱ ᱯᱟᱠᱷᱟᱯᱟᱠᱷᱤ ᱯᱟᱲᱟᱣᱚᱜᱼᱟ 1.5 ᱞᱟᱠᱷ ᱴᱟᱠᱟ ᱯᱷᱟᱭᱤᱱ᱾ ᱪᱮᱫᱟᱜ, ᱚᱱᱟ ᱫᱚ ᱢᱟᱲᱟᱝ ᱥᱮᱫ ᱤᱧ ᱞᱟᱹᱭᱮᱜᱼᱟ᱾ ᱟᱨ ᱤᱧᱟᱹᱜ ᱞᱟᱭᱤᱯᱷ ᱨᱮᱭᱟᱜ ᱟᱹᱰᱤᱜᱟᱱ ᱠᱟᱱᱴᱨᱤᱧ ᱫᱟᱬᱟ ᱟᱠᱟᱜᱼᱟ, ᱡᱚᱛᱚ ᱠᱷᱚᱱ ᱠᱷᱟᱨᱟᱯ ᱦᱚᱲ ᱫᱷᱚᱨᱚ ᱡᱟᱦᱟᱸ ᱠᱟᱱᱴᱨᱤᱧ ᱧᱟᱢ ᱟᱠᱟᱫ ᱠᱚᱣᱟ, ᱚᱱᱟ ᱫᱚ ᱦᱩᱭᱩᱜ ᱠᱟᱱᱟ ᱡᱚᱨᱰᱮᱱ, ᱤᱡᱤᱯᱴ ᱟᱨ ᱦᱩᱭᱩᱜ ᱠᱟᱱᱟ ᱥᱟᱣᱩᱛᱷ ᱥᱩᱰᱟᱱ᱾ ᱱᱚᱰᱮᱱ ᱠᱚ ᱦᱚᱲ ᱫᱚ ᱟᱹᱰᱤ ᱠᱷᱚᱱ ᱟᱹᱰᱤ ᱠᱷᱚᱱ ᱟᱹᱰᱤ ᱠᱷᱚᱱ ᱟᱹᱰᱤ ᱠᱷᱚᱱ ᱟᱹᱰᱤ ᱠᱚ ᱵᱟᱭ ᱴᱷᱤᱠᱟ, ᱢᱟᱱᱮ ᱩᱱᱟᱹᱜ ᱵᱟᱭ ᱴᱷᱤᱠᱟ ᱠᱚ, ᱩᱱᱟᱹᱜ ᱠᱚ ᱴᱚᱨᱪᱟᱨᱟ, ᱩᱱᱟᱹᱜ ᱥᱠᱮᱢ ᱠᱚ ᱠᱚᱨᱟᱣᱟ ᱱᱚᱰᱮᱱ ᱠᱚ ᱦᱚᱲ, ᱞᱟᱹᱭ ᱞᱮᱠᱷᱟᱱ ᱵᱟᱭ ᱪᱟᱵᱟᱜᱼᱟ᱾ ᱡᱟᱦᱟᱸ ᱞᱮᱠᱟ ᱤᱧ ᱥᱤᱨᱤᱭᱟ ᱵᱚᱰᱟᱨ ᱤᱧ ᱥᱮᱴᱮᱨᱮᱱᱟ, ᱟᱯᱮ ᱯᱮ ᱧᱮᱞ ᱠᱮᱜᱼᱟ, ᱚᱸᱰᱮ ᱠᱷᱚᱱ ᱤᱧ ᱨᱩᱣᱟᱹᱲ, ᱡᱟᱦᱟᱸ ᱤᱧ ᱯᱷᱟᱥᱴ ᱢᱟ ᱥᱤᱨᱤᱭᱟ ᱵᱚᱰᱟᱨ ᱤᱧ ᱥᱮᱴᱮᱨᱮᱱᱟ, ᱚᱸᱰᱮ ᱵᱷᱤᱡᱟ ᱵᱟᱠᱷᱨᱟ ᱠᱚ ᱢᱟᱱᱟ ᱠᱮᱜᱼᱟ, ᱢᱟᱱᱟ ᱠᱤᱫᱤᱧᱟ ᱠᱚ᱾ ᱢᱟᱱᱟ ᱯᱚᱨᱮ ᱤᱧ ᱟᱹᱰᱤᱜᱟᱱᱤᱧ ᱨᱤᱠᱩᱭᱮᱥᱴ ᱠᱮᱫ ᱠᱚᱣᱟ, ᱟᱨᱟᱵᱤᱠ ᱛᱮ ᱢᱤᱫᱴᱟᱝ ᱞᱮᱴᱟᱨ ᱚᱞ ᱠᱟᱛᱮᱧ ᱤᱫᱤ ᱞᱮᱜᱼᱟ ᱡᱮ ᱤᱧ ᱫᱚ ᱤᱭᱩᱴᱩᱵᱟᱨ ᱠᱟᱹᱱᱟᱹᱧ, ᱤᱱᱰᱤᱭᱟ ᱠᱷᱚᱱᱤᱧ ᱦᱮᱡ ᱟᱠᱟᱱᱟ, ᱤᱧ ᱟᱹᱰᱤᱜᱟᱱ ᱫᱤᱥᱚᱢᱤᱧ ᱫᱟᱬᱟ ᱟᱠᱟᱫᱼᱟ, ᱛᱚ ᱤᱧ ᱦᱚᱸ ᱠᱩᱥᱤᱭᱟᱜ ᱟᱹᱧ ᱥᱤᱨᱤᱭᱟ, ᱛᱚ ᱥᱤᱨᱤᱭᱟ ᱟᱜ ᱵᱤᱭᱩᱴᱤ ᱟᱨ ᱠᱟᱞᱪᱟᱨ ᱤᱧ ᱮᱠᱥᱯᱞᱳᱨᱟ ᱟᱨ ᱵᱷᱤᱰᱤᱭᱳᱧ ᱵᱮᱱᱟᱣᱟ ᱟᱨᱤᱧ ᱟᱯᱞᱳᱰᱟ, ᱟᱯᱮᱭᱟᱜ ᱠᱟᱞᱪᱟᱨ ᱤᱧ ᱯᱨᱚᱢᱳᱴᱟ, ᱛᱚ ᱚᱱᱟ ᱠᱷᱟᱹᱛᱤᱨ ᱤᱧ ᱫᱟᱭᱟ ᱠᱟᱛᱮ ᱵᱷᱤᱡᱟ ᱤᱢᱟᱹᱧ ᱯᱮ᱾ ᱛᱚ ᱚᱱᱟ ᱯᱟᱲᱦᱟᱣ ᱯᱚᱨᱮ ᱚᱱᱟ ᱯᱨᱚᱛᱷᱚᱢ ᱢᱟᱠᱚ ᱢᱟᱱᱟ ᱞᱤᱫᱤᱧᱟ, ᱜᱟᱹᱰᱤ ᱫᱷᱟᱹᱵᱤᱡ ᱠᱚ ᱤᱫᱤ ᱞᱤᱫᱤᱧᱟ ᱡᱮ ᱟᱨ ᱫᱩᱥᱨᱟᱹ ᱡᱚᱨᱰᱮᱱ ᱨᱩᱣᱟᱹᱲ ᱵᱟᱠᱷᱨᱟ᱾ ᱜᱟᱹᱰᱤ ᱠᱷᱚᱱ ᱟᱬᱜᱚ ᱠᱟᱛᱮ ᱟᱨ ᱫᱩᱥᱨᱟᱹ ᱥᱮᱱ ᱠᱟᱛᱮ ᱚᱱᱟ ᱞᱮᱴᱟᱨ ᱤᱧ ᱫᱮᱠᱷᱟᱣᱟᱫ ᱠᱚᱣᱟ᱾ ᱛᱚ ᱚᱸᱰᱮ ᱠᱷᱚᱱ ᱢᱤᱫᱴᱟᱝ ᱚᱯᱷᱤᱥᱟᱨ ᱥᱤᱱᱤᱭᱟᱨ ᱥᱟᱞᱟᱜ ᱨᱚᱯᱚᱲ ᱮᱱᱟ, ᱥᱤᱱᱤᱭᱟᱨ ᱴᱷᱮᱱ ᱤᱧ ᱠᱚ ᱤᱫᱤ ᱠᱤᱫᱤᱧᱟ᱾ ᱩᱱᱠᱤᱱ ᱥᱟᱞᱟᱜ ᱤᱧ ᱨᱚᱯᱚᱲ ᱮᱱᱟ, ᱟᱫᱷᱟ 1 ᱜᱷᱚᱱᱴᱟ ᱚᱸᱰᱮ ᱛᱤᱸᱜᱩᱭᱮᱱᱟᱹᱧ, ᱟᱹᱰᱤ ᱜᱟᱱᱤᱧ ᱵᱩᱡᱷᱟᱹᱣ ᱵᱟᱲᱟ ᱠᱮᱫ ᱠᱚᱣᱟ᱾ ᱩᱱᱠᱩ ᱥᱤᱱᱤᱭᱟᱨ, ᱟᱠᱚ ᱠᱷᱚᱱ ᱥᱤᱱᱤᱭᱟᱨ ᱠᱚ ᱯᱷᱳᱱ ᱟᱫ ᱠᱚᱣᱟ, ᱩᱱᱠᱩ ᱠᱚ ᱢᱟᱱᱟ ᱠᱮᱜᱼᱟ᱾ ᱢᱟᱱᱟ ᱯᱚᱨᱮ ᱠᱤᱪᱷᱩ ᱜᱟᱱ ᱞᱤᱝᱠ ᱠᱚ ᱮᱢᱟᱫᱤᱧᱟ ᱠᱤ ᱱᱚᱰᱮ ᱟᱢ ᱵᱷᱤᱡᱟᱢ ᱮᱯᱞᱟᱭ ᱫᱟᱲᱮᱭᱟᱜᱼᱟ᱾ ᱟᱹᱰᱤ ᱦᱮᱞᱯᱤᱝ ᱱᱮᱪᱟᱨ ᱠᱚ ᱛᱟᱦᱮᱸ ᱞᱮᱱᱟ ᱥᱤᱨᱤᱭᱟ ᱥᱟᱭᱤᱰ ᱨᱮᱱ ᱦᱚᱲ ᱫᱚ᱾ ᱚᱸᱰᱮ ᱠᱷᱚᱱ ᱤᱧ ᱠᱚ ᱜᱟᱹᱰᱤ ᱨᱮᱠᱚ ᱫᱩᱲᱩᱵ ᱠᱤᱫᱤᱧᱟ᱾ ᱱᱚᱣᱟ ᱫᱚ ᱥᱤᱨᱤᱭᱟ ᱵᱚᱰᱟᱨ, ᱱᱚᱣᱟ ᱫᱚ ᱡᱚᱨᱰᱮᱱ ᱵᱚᱰᱟᱨ, ᱛᱟᱞᱟ ᱨᱮᱠᱚ ᱟᱲᱟᱜ ᱦᱚᱴᱚ ᱠᱟᱢᱟ᱾ ᱥᱤᱨᱤᱭᱟ ᱵᱟᱞᱟ ᱱᱚᱛᱮ ᱠᱚ ᱟᱲᱟᱜ ᱦᱚᱴᱚ ᱠᱟᱢᱟ, ᱱᱚᱸᱰᱮ ᱠᱷᱚᱱ ᱦᱟᱱᱛᱮ ᱫᱚ ᱡᱚᱨᱰᱮᱱ ᱟᱢ ᱪᱮᱫ ᱞᱮᱠᱟᱨᱮᱢ ᱥᱮᱱᱚᱜᱼᱟ ᱟᱢᱮᱢ ᱧᱮᱞᱟ᱾ ᱟᱠᱚᱣᱟᱜ ᱨᱮᱥᱯᱚᱱᱥᱤᱵᱤᱞᱤᱴᱤ ᱥᱤᱨᱤᱭᱟ ᱵᱟᱞᱟ ᱠᱚ ᱪᱟᱵᱟ ᱠᱮᱜᱼᱟ᱾ ᱛᱚ ᱛᱟᱞᱟ ᱠᱷᱚᱱ ᱵᱚᱭᱦᱟ ᱵᱚᱰᱟᱨ ᱫᱷᱟᱹᱵᱤᱡ ᱟᱯᱮ ᱡᱟᱦᱟᱸ ᱡᱚᱨᱰᱮᱱ ᱵᱚᱰᱟᱨ ᱢᱮᱱᱟᱜᱼᱟ, ᱨᱩᱣᱟᱹᱲ ᱠᱟᱛᱮ ᱛᱟᱲᱟᱢ ᱛᱮ ᱵᱟᱯᱮ ᱥᱮᱱ ᱫᱟᱲᱮᱭᱟᱜᱼᱟ᱾ ᱦᱟᱞᱟᱸᱠᱤ ᱱᱚᱨᱢᱟᱞᱤ ᱤᱧᱟᱹᱜ ᱞᱟᱭᱤᱯᱷ ᱨᱮ ᱟᱹᱰᱤ ᱜᱟᱱ ᱞᱮᱱᱰ ᱵᱚᱰᱟᱨ ᱤᱧ ᱠᱨᱚᱥ ᱟᱠᱟᱫᱼᱟ, ᱟᱯᱷᱨᱤᱠᱟ ᱨᱮ, ᱵᱟᱝᱞᱟᱫᱮᱥ ᱨᱮ, ᱟᱨᱦᱚᱸ ᱵᱷᱮᱜᱟᱨ ᱵᱷᱮᱜᱟᱨ ᱡᱟᱭᱜᱟ ᱠᱚᱨᱮ, ᱥᱟᱣᱩᱛᱷ ᱤᱥᱴ ᱮᱥᱤᱭᱟ ᱠᱚᱨᱮ᱾ ᱠᱤᱱᱛᱩ ᱩᱱᱟᱹᱜ ᱯᱨᱚᱵᱞᱮᱢ ᱫᱚ ᱛᱤᱥ ᱦᱚᱸ ᱵᱟᱭ ᱦᱩᱭ ᱠᱟᱱᱟ, ᱡᱟᱦᱟᱸ ᱛᱤᱱᱟᱹᱜ ᱱᱤᱭᱟᱹ ᱫᱷᱟᱣ ᱦᱩᱭᱮᱱᱟ ᱟᱨ ᱥᱟᱣᱩᱛᱷ ᱥᱩᱰᱟᱱ ᱨᱮ ᱦᱩᱭ ᱞᱮᱱᱟ᱾ ᱥᱟᱣᱩᱛᱷ ᱥᱩᱰᱟᱱ ᱨᱮᱢᱟ ᱟᱹᱰᱤ ᱜᱟᱱ ᱜᱮ ᱯᱨᱚᱵᱞᱮᱢ ᱦᱩᱭ ᱞᱮᱱᱟ, ᱱᱚᱰᱮ ᱦᱚᱸ ᱚᱱᱠᱟ ᱜᱮ ᱯᱨᱚᱵᱞᱮᱢ ᱦᱩᱭ ᱟᱠᱟᱱᱟ᱾ ᱛᱚ ᱱᱤᱛᱚᱝ ᱵᱚᱭᱦᱟ ᱚᱸᱰᱮ ᱠᱷᱚᱱ ᱛᱟᱲᱟᱢ ᱠᱟᱛᱮ ᱤᱧ ᱵᱚᱰᱟᱨ ᱠᱷᱚᱱ ᱵᱟᱹᱧ ᱦᱮᱡ ᱫᱟᱲᱮᱭᱟᱜᱼᱟ᱾ ᱟᱨ ᱚᱱᱟ ᱛᱟᱞᱟᱨᱮ ᱤᱧᱤᱧ ᱯᱷᱟᱸᱥᱟᱣ ᱟᱠᱟᱱᱟ, ᱚᱱᱟ ᱫᱚ ᱚᱠᱚᱭᱟᱜ ᱡᱟᱭᱜᱟ ᱦᱚᱸ ᱵᱟᱝ ᱠᱟᱱᱟ᱾ ᱱᱤᱛᱚᱜ ᱫᱚ ᱨᱮᱥᱯᱚᱱᱥᱤᱵᱤᱞᱤᱴᱤ ᱥᱤᱨᱤᱭᱟᱜ ᱦᱚᱸ ᱵᱟᱹᱱᱩᱜ ᱟᱹᱱᱤᱡ, ᱠᱤ ᱡᱚᱨᱰᱮᱱᱤᱭᱟᱱ ᱦᱚᱲᱟᱜ ᱦᱚᱸ ᱵᱟᱹᱱᱩᱜ ᱟᱹᱱᱤᱡ᱾ ᱛᱚ ᱡᱚᱨᱰᱟᱱ ᱨᱮᱱ ᱡᱟᱦᱟᱸ ᱚᱸᱰᱮ ᱥᱤᱠᱤᱭᱩᱨᱤᱴᱤ ᱚᱯᱷᱤᱥᱟᱨ ᱠᱚ ᱛᱟᱦᱮᱸ ᱞᱮᱱᱟ, ᱮᱴᱞᱤᱥᱴ ᱩᱱᱠᱩ ᱡᱟᱦᱟᱸᱭ ᱜᱮ ᱨᱤᱠᱩᱭᱮᱥᱴ ᱠᱟᱛᱮ ᱜᱟᱹᱰᱤ ᱛᱮᱠᱚ ᱵᱷᱮᱡᱟᱭ ᱢᱮ, ᱛᱟᱲᱟᱢ ᱛᱮᱢᱟ ᱵᱟᱢ ᱥᱮᱱ ᱫᱟᱲᱮᱭᱟᱜᱼᱟ, ᱚᱸᱰᱮ ᱛᱟᱠᱚ ᱨᱩᱞ ᱢᱮᱱᱟᱜᱼᱟ᱾ ᱱᱚᱨᱢᱟᱞᱤ ᱵᱷᱮᱜᱟᱨ ᱫᱤᱥᱚᱢ ᱨᱮᱫᱚ ᱛᱟᱲᱟᱢ ᱠᱟᱛᱮ ᱵᱚᱰᱟᱨ ᱴᱷᱮᱱ ᱯᱮ ᱥᱮᱱ ᱫᱟᱲᱮᱭᱟᱜ ᱜᱮᱭᱟ, ᱢᱮᱱᱠᱷᱟᱱ ᱚᱸᱰᱮ ᱫᱚ ᱢᱟᱱᱟ ᱟᱠᱟᱫ ᱠᱚ, ᱜᱟᱹᱰᱤ ᱛᱮᱜᱮᱢ ᱥᱮᱱ ᱫᱟᱲᱮᱭᱟᱜᱼᱟ᱾ ᱱᱤᱛᱚᱜ ᱜᱟᱹᱰᱤ ᱵᱟᱲᱟᱧ ᱟᱴᱠᱟᱣᱮᱫ ᱠᱚᱣᱟ, 1-2 ᱜᱷᱚᱱᱴᱟ ᱜᱟᱱᱤᱧ ᱛᱟᱦᱮᱸ ᱠᱟᱱᱟ ᱵᱷᱟᱹᱭ, ᱚᱠᱚᱭ ᱦᱚᱸ ᱵᱟᱠᱚ ᱤᱫᱤᱧ ᱠᱟᱱᱟ᱾ ᱞᱟᱥᱴ ᱨᱮ ᱥᱤᱨᱤᱭᱟ ᱠᱷᱚᱱ ᱠᱤᱪᱷᱩ ᱥᱟᱢᱟᱱ ᱠᱚ, ᱨᱟᱥᱚᱱ ᱠᱚ ᱟᱹᱜᱩ ᱠᱟᱛᱮ ᱵᱟᱨᱭᱟ ᱦᱟᱲᱟᱢ ᱠᱤᱱ ᱦᱤᱡᱩᱜ ᱠᱟᱱ ᱛᱟᱦᱮᱸᱫ, ᱢᱤᱫᱴᱟᱝ ᱨᱟᱹᱯᱩᱫ ᱨᱟᱹᱯᱩᱫ ᱜᱟᱹᱰᱤ ᱛᱟᱦᱮᱸ ᱞᱮᱱᱟ᱾ ᱚᱸᱰᱮ ᱠᱷᱚᱱ ᱫᱩᱲᱩᱵ ᱠᱟᱛᱮ ᱩᱱᱠᱤᱱᱤᱧ ᱠᱩᱞᱤ ᱠᱮᱫ ᱠᱤᱱᱟ, ᱩᱱᱠᱩ ᱦᱮᱞᱯ ᱵᱟᱠᱷᱨᱟ, ᱩᱱᱠᱤᱱ ᱫᱩᱲᱩᱵ ᱠᱟᱛᱮ ᱡᱚᱨᱰᱟᱱ ᱵᱚᱰᱟᱨ ᱫᱷᱟᱹᱵᱤᱡ ᱠᱚ ᱟᱹᱜᱩ ᱠᱤᱫᱤᱧᱟ᱾ ᱡᱚᱨᱰᱟᱱ ᱵᱚᱰᱟᱨ ᱨᱮ ᱞᱟᱜᱟᱣ ᱠᱟᱱᱟ ᱯᱩᱨᱟᱹ ᱵᱷᱤᱲ, ᱠᱟᱨ ᱞᱟᱭᱤᱱ ᱟᱠᱟᱱᱟ, ᱡᱚᱛᱚ ᱠᱟᱨ ᱴᱟᱭᱟᱨ ᱠᱚ ᱚᱰᱚᱠᱮᱜᱼᱟ, ᱞᱟᱛᱟᱨ ᱠᱷᱚᱱ, ᱪᱮᱛᱟᱱ ᱠᱷᱚᱱ, ᱰᱤᱠᱤ ᱠᱷᱚᱱ, ᱤᱧᱡᱤᱱ ᱠᱷᱚᱱ, ᱯᱩᱨᱟᱹ ᱥᱤᱴ ᱠᱚ ᱪᱤᱨᱟᱹ ᱠᱟᱛᱮ ᱜᱚᱴᱟ ᱯᱟᱲᱟ ᱠᱚ ᱧᱮᱞᱮᱜᱼᱟ, ᱪᱮᱫ ᱠᱚ ᱩᱠᱩ ᱠᱟᱛᱮ ᱠᱚ ᱟᱹᱜᱩᱭᱮᱜᱼᱟ ᱥᱮ ᱵᱟᱝᱟ, ᱦᱚᱲ ᱪᱮᱠᱤᱝ ᱪᱟᱹᱞᱩ ᱟᱠᱟᱱᱟ᱾ ᱛᱚ ᱚᱸᱰᱮ ᱯᱩᱨᱟᱹ ᱵᱟᱲᱟᱭ ᱜᱮᱭᱟ ᱯᱮ, ᱥᱮᱱᱚᱜ ᱦᱤᱞᱳᱜ ᱪᱮᱫ ᱞᱮᱠᱟᱧ ᱨᱚᱲ ᱠᱟᱱ ᱛᱟᱦᱮᱱᱟ, ᱟᱹᱰᱤ ᱜᱟᱱ ᱴᱷᱚᱱᱰᱟ, ᱦᱟᱞᱟᱸᱠᱤ ᱱᱤᱛᱚᱜ ᱢᱮᱰᱤᱥᱤᱱ ᱡᱚᱢ ᱠᱟᱛᱮ ᱠᱟᱹᱴᱤᱡ ᱠᱚᱢ ᱟᱠᱟᱱᱟ᱾ ᱯᱩᱨᱟᱹ ᱠᱷᱩᱜ ᱧᱟᱢ ᱞᱤᱫᱤᱧᱟ, ᱢᱟᱸᱫᱟ ᱧᱟᱢ ᱞᱤᱫᱤᱧᱟ, ᱦᱟᱱᱛᱮ ᱨᱩᱣᱟᱹ᱾ ᱵᱚᱰᱟᱨ ᱥᱮᱴᱮᱨ ᱥᱮᱴᱮᱨᱚᱜ ᱛᱮ ᱮᱠᱪᱩᱭᱮᱞᱤ ᱨᱮᱸᱜᱮᱡ ᱛᱮ ᱢᱤᱱᱟᱹᱧᱟ, ᱫᱤᱱ 3 ᱵᱟᱡᱟᱣ ᱟᱠᱟᱱᱟ᱾ ᱛᱚ ᱚᱸᱰᱮ ᱜᱮ ᱜᱟᱹᱰᱤ ᱨᱮ ᱫᱩᱲᱩᱵ ᱫᱩᱲᱩᱵ ᱛᱤᱧ ᱡᱟᱹᱯᱤᱫ ᱟᱠᱟᱫᱼᱟ, ᱯᱩᱨᱟᱹ ᱦᱚᱲᱢᱚ ᱠᱚ ᱞᱚᱞᱚ ᱪᱟᱵᱟᱭᱮᱱᱟ ᱛᱤᱧ, ᱯᱩᱨᱟᱹ ᱨᱩᱣᱟᱹᱜ ᱠᱟᱹᱱᱟᱹᱧ᱾ ᱚᱸᱰᱮ ᱠᱷᱚᱱ ᱨᱟᱱ ᱦᱚᱸᱧ ᱡᱚᱢᱮᱜᱼᱟ, ᱚᱱᱟ ᱡᱟᱦᱟᱸ ᱨᱟᱱ ᱠᱤᱨᱤᱧ ᱞᱮᱜᱼᱟᱹᱧ ᱥᱮᱛᱟᱜ, ᱚᱱᱟ ᱥᱮᱛᱟᱜ ᱤᱧ ᱡᱚᱢ ᱞᱮᱜᱼᱟ, ᱚᱱᱟ ᱫᱤᱱ ᱵᱮᱲᱟ ᱨᱮ 30 ml ᱧᱩ ᱠᱟᱛᱷᱟ, ᱚᱱᱟ ᱫᱚ ᱯᱩᱨᱟᱹ ᱵᱚᱛᱚᱞ ᱟᱫᱷᱟ ᱪᱟᱵᱟ ᱟᱠᱟᱫ ᱧᱩ ᱧᱩ ᱛᱮ, ᱮᱱᱛᱮ ᱨᱮᱦᱚᱸ ᱠᱷᱩᱜ ᱵᱟᱭ ᱪᱟᱵᱟᱜ ᱠᱟᱱᱟ᱾ ᱛᱚ ᱪᱮᱫ ᱪᱤᱠᱟᱹᱭᱮᱱᱟ, 3 ᱜᱷᱚᱱᱴᱟ ᱜᱟᱱ ᱛᱟᱺᱜᱤ ᱯᱚᱨᱮ, 2.5-3 ᱜᱷᱚᱱᱴᱟ, 5 ᱵᱟᱡᱮ ᱟᱞᱮᱭᱟᱜ ᱜᱟᱹᱰᱤ ᱯᱟᱹᱲᱤ ᱥᱮᱴᱮᱨᱮᱱᱟ᱾ ᱚᱸᱰᱮ ᱠᱷᱚᱱ ᱡᱚᱛᱚ ᱥᱟᱢᱟᱱ ᱠᱚᱧ ᱚᱰᱚᱠ ᱠᱮᱜᱼᱟ ᱤᱧᱟᱹᱜ, ᱟᱨ ᱟᱹᱠᱤᱱᱟᱜ ᱡᱟᱦᱟᱸ ᱛᱤᱱᱟᱹᱜ ᱥᱟᱢᱟᱱ ᱛᱟᱦᱮᱸ ᱞᱮᱱᱟ ᱚᱱᱟ ᱠᱚᱧ ᱚᱰᱚᱠ ᱜᱚᱲᱚᱣᱟᱫ ᱠᱤᱱᱟ᱾ ᱟᱹᱰᱤ ᱰᱷᱮᱨ ᱵᱩᱨᱟᱹ ᱠᱚ ᱪᱮᱫ ᱠᱚ ᱯᱮᱴᱤ ᱠᱚ ᱛᱟᱦᱮᱸ ᱞᱮᱱᱟ, ᱥᱟᱢᱟᱱ ᱠᱤᱱ ᱟᱹᱜᱩᱭᱮᱫ ᱛᱟᱦᱮᱸ, ᱚᱱᱟ ᱠᱚᱧ ᱞᱳᱰ ᱜᱚᱲᱚᱣᱟᱫ ᱠᱤᱱᱟ᱾ ᱛᱚ ᱱᱤᱛᱚᱜ ᱤᱧᱟᱹᱜ ᱵᱮᱜᱽ ᱡᱚᱠᱷᱚᱱ ᱪᱮᱠᱤᱝ ᱮᱱᱟ, ᱞᱩᱜᱽᱲᱤ ᱵᱮᱜᱽ ᱡᱚᱛᱚ ᱢᱤᱫᱴᱟᱝ ᱢᱤᱫᱴᱟᱝ ᱥᱩᱛᱞᱤ ᱥᱩᱛᱟᱹᱢ ᱫᱷᱟᱹᱵᱤᱡ ᱠᱚ ᱚᱰᱚᱠ ᱠᱟᱛᱮ ᱠᱚ ᱪᱮᱠ ᱠᱮᱜᱼᱟ᱾ ᱠᱮᱢᱮᱨᱟ ᱵᱮᱜᱽ ᱡᱚᱛᱚ ᱠᱚ ᱠᱷᱩᱞᱟᱹ ᱠᱮᱜᱼᱟ, ᱩᱱᱟᱹᱜ ᱰᱷᱮᱨ ᱠᱮᱢᱮᱨᱟ ᱛᱟᱦᱮᱸ ᱞᱮᱱᱟ, ᱚᱭᱟᱨ, ᱞᱮᱯᱴᱚᱯ, ᱦᱟᱱᱟ ᱱᱟᱣᱟ ᱟᱹᱰᱤᱜᱟᱱ ᱤᱧᱟᱹᱜ ᱠᱮᱢᱮᱨᱟ ᱵᱮᱜᱽ ᱨᱮᱢᱟ ᱥᱟᱢᱟᱱ ᱛᱟᱦᱮᱱᱟ᱾ ᱡᱚᱛᱚ ᱢᱤᱫᱴᱟᱝ ᱢᱤᱫᱴᱟᱝ ᱛᱮᱠᱚ ᱚᱰᱚᱠ ᱦᱚᱪᱚ ᱠᱤᱫᱤᱧᱟ, ᱧᱮᱞ ᱧᱟᱢ ᱠᱮᱜᱼᱟ ᱠᱚ ᱰᱨᱳᱱ᱾ ᱱᱤᱛᱚᱝ ᱮᱦᱚᱵ ᱮᱱᱟ ᱥᱤᱱ, ᱟᱢ ᱰᱨᱳᱱ ᱪᱮᱫᱟᱜ ᱮᱢ ᱤᱫᱤᱭᱮᱜᱼᱟ, ᱪᱮᱫ ᱛᱟᱢ, ᱪᱮᱫ ᱠᱟᱹᱢᱤ, ᱟᱹᱰᱤᱜᱟᱱ ᱠᱚᱥᱪᱮᱱ ᱯᱚᱨᱮ 1-1.5 ᱜᱷᱚᱱᱴᱟ ᱚᱸᱰᱮ ᱛᱟᱦᱮᱸᱭᱮᱱᱟᱹᱧ᱾ ᱛᱟᱨᱯᱚᱨᱮ ᱢᱤᱫᱴᱟᱝ ᱚᱯᱷᱤᱥᱟᱨᱮ ᱢᱮᱱ ᱠᱮᱜᱼᱟ, ᱦᱳ ᱴᱷᱤᱠ ᱜᱮᱭᱟ, ᱟᱢ ᱰᱨᱳᱱ ᱤᱫᱤ ᱢᱮ, ᱰᱨᱳᱱ ᱤᱫᱤ ᱢᱮ᱾ ᱟᱨ ᱢᱤᱫᱴᱟᱝ ᱚᱯᱷᱤᱥᱟᱨ ᱫᱚ ᱪᱮᱫ ᱮ ᱪᱮᱠᱟ ᱠᱮᱜᱼᱟ, ᱥᱮᱱᱚᱜ ᱠᱟᱹᱱᱟᱹᱧ ᱜᱟᱹᱰᱤ ᱴᱷᱮᱱ, ᱟᱨ ᱫᱚᱥᱨᱟ ᱦᱚᱦᱚ ᱠᱟᱛᱮ ᱠᱚ ᱟᱹᱜᱩ ᱠᱤᱫᱤᱧᱟ, ᱩᱱᱤ ᱰᱨᱟᱭᱵᱷᱟᱨ ᱦᱚᱦᱚ ᱠᱤᱫᱤᱧᱟ᱾ ᱛᱚ ᱟᱨ ᱫᱚᱥᱨᱟ ᱠᱚ ᱢᱮᱱ ᱠᱮᱜᱼᱟ, ᱵᱟᱝᱟ, ᱰᱨᱳᱱ ᱟᱢ ᱵᱟᱢ ᱤᱫᱤ ᱫᱟᱲᱮᱭᱟᱜᱼᱟ, ᱱᱚᱰᱮ ᱜᱮ ᱫᱚᱦᱚᱭ ᱢᱮ, ᱟᱢ ᱛᱤᱥ ᱥᱤᱨᱤᱭᱟ ᱛᱮᱢ ᱨᱩᱣᱟᱹᱲᱟ ᱤᱱᱟᱹ ᱦᱤᱞᱳᱜ ᱰᱨᱳᱱ ᱤᱫᱤ ᱢᱮ, ᱵᱟᱝᱠᱷᱟᱱ ᱱᱚᱰᱮ ᱠᱷᱚᱱ ᱟᱞᱮ ᱮᱭᱟᱨᱯᱳᱨᱴ ᱞᱮ ᱵᱷᱮᱡᱟᱭᱟ, ᱮᱭᱟᱨᱯᱳᱨᱴ ᱠᱷᱚᱱ ᱟᱢ ᱨᱤᱥᱤᱵᱷ ᱠᱟᱛᱮ ᱤᱫᱤ ᱢᱮ᱾ ᱛᱚ ᱤᱧᱤᱧ ᱢᱮᱱ ᱠᱮᱜᱼᱟ, ᱡᱚᱨᱰᱟᱱ ᱠᱚ ᱦᱚᱲ, ᱡᱚᱨᱰᱟᱱ ᱨᱮᱱ ᱱᱚᱣᱟ ᱫᱤᱥᱚᱢ ᱨᱮᱱ ᱦᱚᱲ ᱢᱟ ᱤᱧ ᱢᱟ ᱯᱟᱹᱛᱭᱟᱹᱣ ᱵᱟᱹᱱᱩᱜ ᱟᱹᱱᱤᱡ, ᱢᱤᱫ ᱫᱷᱟᱣ ᱱᱚᱰᱮ ᱠᱷᱚᱱ ᱚᱰᱚᱠ ᱮᱱ ᱯᱚᱨᱮ ᱤᱧ ᱠᱚ ᱠᱩᱞᱤᱧᱟ, "ᱟᱢ ᱫᱚ ᱚᱠᱚᱭ? ᱵᱟᱞᱮ ᱪᱤᱱᱦᱟᱹᱣ ᱟᱠᱟᱫ ᱢᱮᱭᱟ᱾" ᱛᱚ ᱤᱧ ᱢᱮᱱ ᱠᱮᱜᱼᱟ, "ᱵᱟᱝᱟ, ᱤᱧ ᱫᱚᱧ ᱥᱮᱱᱚᱜ ᱠᱷᱟᱱ ᱫᱚ ᱰᱨᱳᱱ ᱛᱮ ᱤᱫᱤ ᱠᱟᱛᱮ ᱜᱤᱧ ᱥᱮᱱᱚᱜᱼᱟ, ᱤᱧ ᱤᱱᱰᱤᱭᱟᱧ ᱨᱩᱣᱟᱹᱲᱟ ᱥᱮ ᱱᱚᱣᱟ ᱵᱚᱰᱟᱨ ᱛᱤᱧ ᱦᱤᱡᱩᱜᱼᱟ ᱥᱮ ᱵᱟᱝᱟ, ᱪᱮᱫ ᱦᱚᱸ ᱠᱤᱪᱷᱩ ᱜᱮᱨᱮᱱᱴᱤ ᱵᱟᱹᱱᱩᱜ ᱟᱹᱱᱤᱡ᱾ ᱛᱚ ᱤᱧ ᱪᱮᱫ ᱞᱮᱠᱟᱨᱮ ᱱᱚᱰᱮᱧ ᱵᱟᱹᱜᱤᱭᱟ? ᱟᱨ ᱰᱨᱳᱱ ᱵᱟᱹᱜᱤ ᱠᱟᱛᱮ ᱦᱮᱡ ᱦᱚᱸ ᱵᱟᱹᱧ ᱦᱮᱡ ᱠᱚᱜᱼᱟ ᱦᱩᱱᱟᱹᱝ, ᱡᱟᱦᱟᱸ ᱦᱩᱭ ᱟᱠᱟᱱᱟ᱾" ᱛᱟᱨᱯᱚᱨᱮ ᱪᱮᱫ ᱪᱤᱠᱟᱹᱭᱮᱱᱟ, ᱩᱱᱠᱩ ᱠᱚ ᱢᱮᱱ ᱠᱮᱜᱼᱟ, "ᱟᱪᱪᱷᱟ ᱴᱷᱤᱠ ᱜᱮᱭᱟ", ᱟᱹᱰᱤ ᱜᱷᱟᱹᱲᱤᱡ ᱨᱚᱯᱚᱲ ᱯᱚᱨᱮ ᱩᱱᱠᱩ ᱠᱚ ᱢᱮᱱ ᱠᱮᱜᱼᱟ, "ᱴᱷᱤᱠ ᱜᱮᱭᱟ, ᱟᱢ ᱰᱨᱳᱱ ᱞᱮ ᱤᱫᱤ ᱦᱚᱪᱚ ᱟᱢᱟ, ᱵᱟᱴ ᱯᱮᱠᱤᱝ ᱠᱟᱛᱮ ᱤᱫᱤ ᱢᱮ ᱟᱨ ᱡᱚᱨᱰᱟᱱ ᱵᱷᱤᱛᱤᱨ ᱨᱮ ᱟᱞᱚᱢ ᱩᱰᱟᱹᱣᱟ᱾" ᱛᱚ ᱚᱱᱟ ᱵᱟᱠᱷᱨᱟ ᱟᱹᱰᱤ ᱟᱹᱭᱩᱵ 6ᱴᱟ 7ᱴᱟ ᱫᱷᱟᱹᱵᱤᱡ ᱠᱚ ᱫᱩᱲᱩᱵ ᱠᱤᱫᱤᱧᱟ᱾ ᱦᱚᱸ ᱴᱷᱤᱠ ᱜᱮᱭᱟ, ᱚᱱᱟ ᱯᱮᱠᱤᱝ ᱠᱟᱛᱮᱧ ᱤᱫᱤᱭᱟ, ᱨᱮᱵᱮᱱ ᱮᱱᱟᱹᱧ᱾ ᱱᱤᱛᱚᱝ ᱚᱸᱰᱮ ᱠᱷᱚᱱᱤᱧ ᱚᱰᱚᱠᱚᱜ ᱠᱟᱱᱟ, ᱩᱱᱤ ᱚᱯᱷᱤᱥᱟᱨ, ᱩᱱᱤ ᱡᱟᱦᱟᱸ ᱰᱨᱟᱭᱵᱷᱟᱨᱮ ᱛᱟᱦᱮᱸ ᱞᱮᱱᱟ, ᱩᱱᱤ ᱤᱫᱤ ᱠᱤᱫᱤᱧᱟ ᱢᱤᱫ ᱴᱷᱮᱱ᱾ ᱚᱸᱰᱮ ᱠᱚ ᱢᱤᱛᱟᱹᱧ ᱠᱟᱱᱟ, "ᱱᱤᱛᱚᱝ ᱫᱚ 150 GD ᱮᱢᱚᱜ ᱢᱮ᱾" 150 GD ᱢᱟᱱᱮ ᱯᱟᱠᱟᱯᱟᱠᱤ 17-18 ᱦᱟᱡᱟᱨ ᱴᱟᱠᱟ ᱦᱩᱭᱩᱜ ᱠᱟᱱᱟ ᱤᱱᱰᱤᱭᱟᱱ ᱨᱩᱯᱤᱥ ᱛᱮ, ᱱᱚᱰᱮᱱᱟᱜ ᱯᱚᱭᱥᱟ ᱡᱟᱦᱟᱸ ᱢᱮᱱᱟᱜᱼᱟ, ᱡᱚᱨᱰᱮᱱᱤᱭᱟᱱ ᱫᱤᱨᱟᱱ ᱢᱮᱱᱟᱜᱼᱟ᱾ ᱛᱚ ᱤᱧ ᱢᱮᱛᱟᱫ ᱠᱚᱣᱟᱧ, "ᱪᱮᱫᱟᱜ?" "ᱵᱟᱝᱟ, ᱱᱚᱣᱟ ᱡᱟᱦᱟᱸ ᱟᱞᱮ ᱞᱮ ᱯᱮᱠᱤᱝ ᱮᱜᱼᱟ, ᱱᱚᱣᱟ ᱵᱟᱠᱷᱨᱟ ᱟᱢ 150 GD ᱮᱢ ᱯᱟᱲᱟᱣ ᱟᱢᱟ, ᱯᱮᱠᱤᱝ ᱵᱟᱠᱷᱨᱟ 6 GD extra, 156 ᱭᱟ 157 ᱚᱱᱠᱟ᱾" ᱛᱚ ᱢᱮᱛᱟ ᱠᱚ ᱠᱟᱹᱱᱟᱹᱧ, "ᱪᱮᱫᱟᱜ? ᱤᱧ ᱢᱟ ᱰᱨᱳᱱ ᱯᱮ ᱯᱮᱠ ᱮᱜᱼᱟ, ᱤᱫᱤᱭᱟᱹᱧ ᱟᱨ ᱪᱮᱫ?" "ᱵᱟᱝᱟ, ᱱᱚᱣᱟ ᱫᱚ ᱥᱤᱠᱩᱨᱤᱴᱤ ᱛᱟᱦᱮᱸᱭᱮᱱᱟ, ᱟᱢ ᱛᱤᱥ ᱟᱢ ᱮᱭᱟᱨᱯᱳᱨᱴ ᱮᱢ ᱥᱮᱱᱚᱜᱼᱟ, ᱚᱸᱰᱮ ᱱᱟᱦᱟᱜ ᱚᱱᱟ ᱯᱩᱭᱥᱟᱹ ᱠᱚ ᱨᱩᱣᱟᱹᱲᱟᱢᱟ᱾" ᱚᱱᱟᱛᱮ ᱢᱮᱛᱟ ᱠᱚ ᱠᱟᱱᱟ, "ᱪᱮᱫ ᱵᱷᱚᱨᱥᱟ ᱟᱯᱮᱭᱟᱜ ᱡᱮ ᱤᱧ ᱯᱮ ᱨᱩᱣᱟᱹᱲᱟᱹᱧᱟ ᱱᱟᱦᱟᱜ ᱯᱩᱭᱥᱟᱹ?" ᱛᱚ ᱢᱮᱱ ᱠᱮᱫᱟ ᱠᱚ, "ᱵᱟᱝᱟ, ᱨᱩᱣᱟᱹᱲᱟᱢᱟᱞᱮ ᱱᱟᱦᱟᱜ᱾" ᱮᱱᱠᱷᱟᱱᱤᱧ ᱵᱷᱟᱹᱵᱤ ᱠᱮᱜᱼᱟ, ᱪᱷᱟᱲᱚ, 17-18 ᱦᱟᱡᱟᱨ ᱴᱟᱠᱟ ᱵᱟᱠᱷᱨᱟ ᱰᱨᱳᱱ ᱪᱮᱫᱟᱜ ᱤᱧ ᱵᱟᱹᱜᱤᱭᱟ? ᱟᱨ ᱯᱮᱠᱤᱝ ᱦᱚᱪᱚ ᱠᱮᱫ ᱠᱚᱣᱟᱧ, ᱟᱹᱜᱩ ᱠᱮᱜᱼᱟᱹᱧ, ᱛᱟᱨᱯᱚᱨᱮ ᱣᱟᱨᱱᱤᱝ ᱠᱚ ᱮᱢᱟᱫᱤᱧᱟ, ᱡᱩᱫᱤ ᱱᱚᱣᱟ ᱨᱟᱲᱟ ᱟᱠᱟᱱᱟ ᱮᱱᱠᱷᱟᱱ 150, ᱢᱚᱛᱞᱚᱵ 1,50,000 ᱜᱟᱱ ᱦᱩᱭᱩᱜᱼᱟ ᱟᱠᱚᱣᱟᱜ, ᱱᱚᱰᱮ ᱟᱵᱚᱣᱟᱜ ᱯᱩᱭᱥᱟᱹ ᱛᱮ, ᱩᱱᱟᱹᱜ ᱨᱮᱭᱟᱜ ᱯᱷᱟᱭᱤᱱ ᱞᱟᱜᱟᱣ ᱟᱢᱟ᱾ ᱠᱷᱟᱹᱞᱤ ᱮᱭᱟᱨᱯᱳᱨᱴ ᱨᱮᱱ ᱡᱟᱦᱟᱸ ᱠᱟᱥᱴᱚᱢ ᱚᱯᱷᱤᱥᱟᱨ ᱢᱮᱱᱟᱜ ᱠᱚᱣᱟ, ᱩᱱᱠᱩ ᱜᱮᱠᱚ ᱠᱷᱩᱞᱟᱹᱣ ᱫᱟᱲᱮᱭᱟᱜᱼᱟ᱾ ᱚᱸᱰᱮ ᱠᱷᱚᱱ ᱦᱮᱡ ᱮᱱᱟᱹᱧ, ᱦᱳ ᱴᱷᱤᱠ ᱜᱮᱭᱟ, ᱚᱱᱟ ᱨᱩᱞᱥ ᱡᱚᱛᱚᱧ ᱢᱟᱱᱟᱣ ᱵᱟᱛᱟᱣᱟ᱾ ᱚᱸᱰᱮ ᱠᱷᱚᱱ ᱩᱱᱠᱤᱱ ᱡᱟᱦᱟᱸ ᱵᱟᱨᱭᱟ ᱰᱨᱟᱭᱵᱷᱟᱨ ᱠᱤᱱ ᱛᱟᱦᱮᱸ ᱞᱮᱱᱟ, ᱟᱫᱷᱟ ᱦᱚᱨ ᱫᱷᱟᱹᱵᱤᱡ, ᱟᱫᱷᱟ ᱢᱟᱱᱮ 5-6 ᱠᱤᱞᱳᱢᱤᱴᱟᱨ ᱵᱚᱰᱟᱨ ᱠᱷᱚᱱ ᱠᱤᱱ ᱟᱹᱜᱩ ᱟᱠᱟᱫᱤᱧᱟ᱾ ᱱᱤᱛᱚᱝ ᱥᱴᱟᱨᱴ ᱮᱱᱟ ᱥᱤᱱ᱾ ᱜᱟᱹᱰᱤ ᱢᱤᱫ ᱴᱷᱮᱱ ᱠᱤᱱ ᱛᱤᱸᱜᱩ ᱠᱮᱜᱼᱟ ᱟᱨ ᱢᱤᱫᱴᱟᱝ ᱴᱮᱠᱥᱤ ᱵᱟᱞᱟᱭ ᱛᱟᱦᱮᱸ ᱞᱮᱱᱟ, ᱩᱱᱤ ᱠᱤᱱ ᱠᱩᱞᱤ ᱠᱮᱫᱮᱭᱟ, "ᱟᱢ ᱤᱝᱞᱤᱥ ᱮᱢ ᱵᱟᱲᱟᱭᱟ?" "ᱦᱳᱭ᱾" ᱚᱠᱟ ᱟᱨᱚᱵᱤᱠ ᱛᱮ ᱪᱮᱫ ᱠᱚᱪᱚ ᱠᱚ ᱨᱚᱯᱚᱲᱮᱱᱟ, ᱛᱟᱨᱯᱚᱨᱮ ᱠᱚ ᱢᱤᱛᱟᱹᱧ ᱠᱟᱱᱟ ᱡᱮ, "ᱟᱢ ᱫᱷᱚᱨᱚᱢ ᱥᱮᱱᱚᱜᱼᱟ ᱟᱢᱟᱱ ᱫᱷᱟᱹᱵᱤᱡ, ᱮᱱᱠᱷᱟᱱ 200 ᱰᱚᱞᱟᱨ ᱮᱢ ᱯᱟᱲᱟᱣ ᱟᱢᱟ᱾" ᱢᱮᱛᱟ ᱠᱚ ᱠᱟᱹᱱᱟᱹᱧ, "200 ᱰᱚᱞᱟᱨ ᱫᱚ ᱪᱮᱫᱟᱜ? ᱮᱱᱟᱝ ᱵᱟᱹᱵᱤᱱ ᱠᱩᱞᱤ ᱞᱤᱫᱤᱧᱟ, ᱛᱚᱵᱮ ᱠᱷᱟᱱ 200 ᱰᱚᱞᱟᱨ ᱠᱷᱟᱱ?" ᱤᱧ ᱵᱷᱟᱹᱵᱤ ᱞᱮᱫᱟᱹᱧ ᱪᱮᱫ, ᱦᱤᱡᱩᱜ ᱡᱚᱠᱷᱟᱜ 10 ᱰᱚᱞᱟᱨᱤᱧ ᱮᱢ ᱟᱠᱟᱫ, ᱨᱩᱣᱟᱹᱲ ᱡᱚᱠᱷᱟᱜ ᱵᱟᱠᱷᱟᱱ 20-25 ᱰᱚᱞᱟᱨ ᱠᱤᱱ ᱦᱟᱛᱟᱣᱟ᱾ ᱟᱨ ᱱᱚᱝᱠᱟ ᱨᱮᱦᱚᱸ ᱤᱧ ᱠᱟᱹᱢᱤ ᱠᱚᱧ ᱠᱟᱹᱢᱤ ᱜᱚᱲᱚ ᱟᱠᱟᱫ ᱠᱤᱱᱟ᱾ ᱢᱟᱱᱟᱣ ᱠᱷᱚᱱ ᱵᱟᱹᱠᱤᱱ ᱢᱟᱱᱟᱣ ᱞᱮᱱᱟ, ᱚᱸᱰᱮ ᱜᱮ 1 ᱜᱷᱚᱱᱴᱟ ᱜᱟᱱ ᱠᱤᱱ ᱛᱤᱸᱜᱩ ᱦᱚᱪᱚ ᱠᱤᱫᱤᱧᱟ᱾ ᱩᱱᱠᱩ ᱯᱮ ᱦᱚᱲ ᱢᱮᱥᱟ ᱠᱟᱛᱮ ᱠᱚ ᱱᱮᱭᱟᱣ ᱠᱤᱫᱤᱧᱟ, ᱦᱟᱱᱟ ᱱᱟᱣᱟ᱾ ᱟᱫᱚᱧ ᱢᱮᱛᱟ ᱠᱚᱣᱟ, "ᱴᱷᱤᱠ ᱜᱮᱭᱟ, ᱛᱟᱦᱚᱞᱮ ᱵᱟᱹᱵᱤᱱ ᱤᱫᱤᱧᱟ ᱜᱟᱹᱰᱤ ᱠᱷᱚᱱ, ᱟᱬᱜᱚ ᱠᱟᱜ ᱵᱤᱱ ᱥᱟᱢᱟᱱ ᱠᱚ᱾" "ᱵᱟᱝᱟ, ᱱᱤᱛᱚᱝ ᱥᱟᱢᱟᱱ ᱠᱤᱱ ᱫᱚᱦᱚ ᱟᱠᱟᱫᱼᱟ, ᱟᱢ ᱯᱩᱭᱥᱟᱹ ᱮᱢᱚᱜ ᱢᱮ, ᱵᱟᱝᱠᱷᱟᱱ ᱫᱚ ᱥᱟᱢᱟᱱ ᱵᱟᱹᱞᱤᱧ ᱮᱢᱚᱜᱼᱟ᱾" ᱢᱮᱛᱟᱫ ᱠᱤᱱᱟᱹᱧ, "ᱵᱟᱝᱟ, ᱚᱱᱠᱟ ᱫᱚ ᱵᱟᱭ ᱦᱩᱭᱩᱜᱼᱟ, ᱮᱢ ᱮᱢ ᱛᱮ ᱤᱧ 20 ᱠᱷᱚᱱ 25 ᱰᱚᱞᱟᱨ, 30 ᱰᱚᱞᱟᱨ ᱫᱷᱟᱹᱵᱤᱡ ᱤᱧ ᱮᱢᱚᱜᱼᱟ, ᱵᱟᱴ ᱚᱱᱟ ᱠᱷᱚᱱ ᱡᱟᱹᱥᱛᱤ ᱫᱚ ᱵᱟᱹᱧ ᱮᱢᱚᱜᱼᱟ᱾" ᱚᱸᱰᱮ ᱱᱮᱭᱟᱣ ᱮᱱᱟ ᱠᱤᱱ ᱟᱹᱰᱤ ᱜᱷᱟᱹᱲᱤᱡ, ᱟᱹᱰᱤ ᱜᱷᱟᱹᱲᱤᱡ᱾ ᱛᱟᱨᱯᱚᱨᱮ ᱠᱤᱪᱷᱩ ᱜᱷᱟᱹᱲᱤᱡ ᱟᱨᱦᱚᱸ ᱠᱤᱱ ᱫᱩᱲᱩᱵ ᱠᱟᱛᱮ ᱟᱫᱷᱟ ᱦᱚᱨ ᱠᱤᱱ ᱟᱹᱜᱩ ᱠᱤᱫᱤᱧᱟ᱾ ᱛᱟᱨᱯᱚᱨᱮ ᱠᱤᱱ ᱢᱮᱱ ᱠᱮᱜᱼᱟ 20 GD, 20 GD ᱢᱟᱱᱮ ᱯᱟᱠᱷᱟ ᱯᱟᱠᱷᱤ ᱦᱩᱭᱩᱜᱼᱟ ᱟᱵᱚᱣᱟᱜ ᱤᱱᱰᱤᱭᱟ ᱯᱚᱭᱥᱟ ᱛᱮ 2500-2600 ᱴᱟᱠᱟ᱾ ᱚᱱᱟ ᱮᱢᱚᱜ ᱢᱮ ᱟᱨ ᱟᱬᱜᱚᱱ ᱢᱮ᱾ ᱟᱫᱚᱧ ᱵᱷᱟᱹᱵᱤ ᱠᱮᱜᱼᱟ ᱡᱮ ᱱᱩᱠᱤᱱ ᱥᱟᱞᱟᱜ ᱱᱮᱭᱟᱣ ᱚᱯᱮᱠᱷᱟ ᱤᱧ ᱟᱬᱜᱚ ᱜᱮ ᱵᱮᱥᱴᱟ, ᱡᱟᱦᱟᱸ ᱞᱮᱠᱟ ᱛᱮᱜᱮ ᱱᱟᱦᱟᱜ ᱤᱧ ᱥᱮᱱᱚᱜᱼᱟ, ᱢᱮᱱᱠᱷᱟᱱ ᱱᱩᱠᱤᱱ ᱦᱚᱲ ᱥᱟᱞᱟᱜ ᱫᱚ ᱵᱟᱹᱧ ᱥᱮᱱᱚᱜᱼᱟ, ᱵᱷᱚᱨᱥᱟ ᱵᱟᱹᱱᱩᱜᱼᱟ, ᱟᱨᱦᱚᱸ ᱢᱟᱲᱟᱝ ᱥᱮᱫ ᱤᱫᱤ ᱠᱟᱛᱮ ᱪᱮᱫ ᱠᱤᱱ ᱪᱮᱠᱟᱭᱤᱧᱟ᱾ ᱮᱢ ᱠᱟᱛᱮᱧ ᱟᱬᱜᱚᱭᱮᱱᱟ᱾ ᱟᱨ ᱢᱤᱫᱴᱟᱝ ᱴᱮᱠᱥᱤ ᱵᱟᱞᱟᱭ ᱦᱮᱡ ᱮᱱᱟ, ᱩᱱᱤ ᱢᱮᱱ ᱠᱮᱜᱼᱟ, "ᱦᱚ ᱴᱷᱤᱠ ᱜᱮᱭᱟ, ᱤᱧᱤᱧ ᱜᱚᱲᱚ ᱟᱢᱟ᱾" ᱩᱱᱤ ᱜᱟᱹᱰᱤ ᱨᱮ ᱫᱩᱲᱩᱵ ᱠᱤᱫᱤᱧᱟ, ᱩᱱᱤ ᱦᱚᱸ ᱥᱠᱮᱢ ᱵᱟᱠᱷᱨᱟᱭ ᱪᱷᱩᱴᱟᱹᱣ ᱮᱱᱟ ᱡᱮ, "ᱵᱟᱝᱟ, ᱛᱤᱱᱟᱹᱜ ᱴᱟᱠᱟᱢ ᱮᱢᱚᱜᱼᱟ, ᱫᱮ ᱤᱢᱟᱹᱧ ᱢᱮ, ᱤᱫᱤ ᱦᱚᱴᱚ ᱠᱟᱹᱢᱟᱹᱧ, ᱦᱟᱱᱟ ᱱᱟᱣᱟ, ᱱᱤᱛᱚᱝ ᱫᱚ ᱵᱚᱥ ᱵᱟᱢ ᱧᱟᱢᱟ, ᱜᱟᱹᱰᱤ ᱵᱟᱢ ᱧᱟᱢᱟ", ᱦᱟᱱᱟ ᱱᱟᱣᱟ ᱟᱹᱰᱤᱜᱟᱱ ᱠᱟᱛᱷᱟᱭ ᱞᱟᱹᱭ ᱠᱮᱜᱼᱟ᱾ ᱞᱟᱥᱴ ᱨᱮ ᱩᱱᱤ 20 GD, ᱢᱟᱱᱮ ᱟᱨᱦᱚᱸ 2500 ᱴᱟᱠᱟ ᱜᱟᱱ, 2600 ᱴᱟᱠᱟ ᱮᱢ ᱠᱟᱛᱮ ᱩᱱᱠᱩ ᱟᱹᱜᱩ ᱠᱮᱫᱮᱭᱟ ᱱᱚᱰᱮ᱾ ᱨᱟᱱ ᱡᱚᱢ ᱵᱟᱲᱟ ᱠᱟᱛᱮ ᱠᱟᱹᱴᱤᱡ ᱦᱮᱞᱛᱷ ᱱᱤᱛᱚᱜ ᱤᱧ ᱵᱮᱥ ᱟᱠᱟᱜᱼᱟ᱾ ᱦᱚᱞᱟᱧ ᱥᱮᱱ ᱞᱮᱱᱟ ᱥᱤᱨᱤᱭᱟᱱ ᱮᱢᱵᱮᱥᱤ, ᱚᱸᱰᱮ ᱠᱚ ᱢᱟᱱᱟ ᱠᱮᱜᱼᱟ᱾ ᱱᱚᱰᱮ ᱡᱟᱦᱟᱸ ᱥᱤᱨᱤᱭᱟ ᱮᱢᱵᱮᱥᱤ ᱫᱚ ᱡᱚᱛᱚ ᱫᱤᱥᱚᱢ ᱨᱮᱜᱮ ᱛᱟᱦᱮᱱᱟ, ᱡᱚᱨᱰᱟᱱ ᱨᱮᱦᱚᱸ ᱢᱮᱱᱟᱜᱼᱟ᱾ ᱚᱸᱰᱮ ᱠᱚ ᱢᱮᱛᱟᱫᱤᱧᱟ ᱠᱚᱢᱯᱞᱤᱴᱞᱤ ᱵᱟᱝᱟ, ᱱᱚᱰᱮ ᱠᱷᱚᱱ ᱵᱷᱤᱡᱟ ᱵᱟᱢ ᱧᱟᱢᱟ᱾ ᱟᱹᱰᱤᱜᱟᱱ ᱴᱨᱟᱵᱷᱮᱞ ᱮᱡᱮᱱᱥᱤ, ᱩᱱᱠᱩ ᱴᱷᱮᱱ ᱦᱚᱸᱧ ᱥᱮᱱ ᱞᱮᱱᱟ, ᱩᱱᱠᱩ ᱦᱚᱸᱠᱚ ᱢᱟᱱᱟ ᱠᱮᱜᱼᱟ᱾ ᱛᱚ ᱱᱤᱛᱚᱝ ᱚᱸᱰᱮ ᱮᱢᱵᱮᱥᱤ ᱥᱟᱢᱟᱝ ᱨᱮᱜᱮ ᱟᱨ ᱵᱟᱨ ᱦᱚᱲ ᱠᱤᱱ ᱛᱤᱸᱜᱩ ᱞᱮᱱᱟ᱾ ᱩᱱᱠᱤᱱ ᱠᱤᱱ ᱢᱮᱛᱟᱜᱼᱟ, "ᱵᱷᱤᱡᱟ ᱫᱚᱨᱠᱟᱨ, ᱟᱨ ᱱᱚᱰᱮ ᱠᱷᱚᱱ ᱢᱟ ᱵᱟᱭ ᱧᱟᱢᱚᱜ ᱠᱟᱱᱟ, ᱪᱚᱞᱚ ᱟᱞᱮ ᱢᱤᱫᱴᱟᱝ ᱮᱡᱮᱱᱥᱤ ᱢᱮᱱᱟᱜᱼᱟ, ᱚᱸᱰᱮ ᱠᱷᱚᱱ ᱱᱟᱦᱟᱜ ᱵᱷᱤᱡᱟ ᱞᱮ ᱮᱢᱟᱢᱟ᱾" ᱩᱱᱠᱤᱱ ᱵᱚᱭᱦᱟ ᱤᱫᱤ ᱠᱟᱛᱮ 1 ᱜᱷᱚᱱᱴᱟ ᱜᱟᱱ ᱦᱟᱱᱛᱮ ᱱᱟᱛᱮ ᱠᱤᱱ ᱟᱹᱪᱩᱨ ᱠᱤᱫᱤᱧᱟ᱾ ᱛᱟᱨᱯᱚᱨᱮ ᱠᱤᱱ ᱢᱤᱛᱟᱹᱧ ᱠᱟᱱᱟ, "ᱫᱮ, 100 GD᱾" ᱢᱮᱛᱟ ᱠᱤᱱᱟᱹᱧ, "ᱱᱚᱣᱟ ᱫᱚ ᱯᱩᱭᱥᱟᱹ ᱠᱟᱱᱟ ᱥᱮ ᱪᱮᱫ ᱠᱟᱱᱟ?" ᱴᱷᱤᱠ ᱜᱮᱭᱟ, ᱢᱮᱛᱟ ᱠᱤᱱᱟᱹᱧ, "ᱢᱟᱲᱟᱝ ᱨᱮ ᱵᱟᱹᱵᱤᱱ ᱞᱟᱹᱭ ᱞᱮᱜᱼᱟ ᱡᱮ ᱯᱩᱭᱥᱟᱹ?" ᱢᱟᱲᱟᱝ ᱨᱤᱧ ᱠᱩᱞᱤ ᱞᱮᱫ ᱠᱤᱱᱟ, ᱢᱮᱛᱟᱫ ᱠᱤᱱ ᱛᱟᱦᱮᱸᱫ 4 GDᱧ ᱮᱢᱟ ᱵᱮᱱᱟ᱾ 4 GD ᱢᱟᱱᱮ 2 4 6, 800-1000 ᱴᱟᱠᱟ ᱜᱟᱱ ᱦᱩᱭᱩᱜ ᱠᱟᱱᱟ᱾ ᱩᱱᱠᱤᱱ ᱟᱨᱦᱚᱸ ᱦᱚᱞᱟ ᱠᱤᱱ ᱱᱮᱭᱟᱣ ᱮᱱᱟ᱾ ᱛᱟᱨᱯᱚᱨᱮ ᱤᱧ ᱰᱤᱥᱟᱭᱤᱰ ᱠᱮᱫᱼᱟ ᱡᱮ ᱱᱚᱣᱟ ᱫᱤᱥᱚᱢ ᱨᱮᱫᱚ ᱛᱟᱦᱮᱸ ᱜᱮ ᱵᱟᱹᱧ ᱛᱟᱦᱮᱱᱟ, ᱢᱮᱵᱤ ᱛᱮᱦᱮᱧ ᱢᱟ ᱱᱟᱦᱟᱜ ᱵᱟᱝᱟ, ᱜᱟᱯᱟ ᱱᱟᱦᱟᱜ ᱤᱧ ᱨᱩᱣᱟᱹᱲᱟ᱾ ᱪᱮᱫᱟᱜ ᱥᱮ ᱤᱧᱟᱹᱜ ᱮᱠᱟᱣᱩᱱᱴ ᱨᱮ ᱡᱟᱦᱟᱸ ᱛᱤᱱᱟᱹᱜ ᱯᱩᱭᱥᱟᱹ ᱛᱟᱦᱮᱸ ᱞᱮᱱᱟ, ᱥᱤᱨᱤᱭᱟ ᱨᱮ ATM ᱠᱟᱹᱢᱤ ᱵᱟᱭ ᱮᱢᱟ ᱢᱮᱱᱛᱮ ᱚᱱᱟ ᱡᱚᱛᱚᱧ ᱣᱤᱰᱨᱚ ᱪᱟᱵᱟ ᱞᱮᱜᱼᱟ᱾ ᱛᱚ ᱮᱠᱟᱣᱩᱱᱴ ᱨᱮ ᱧᱮᱞᱮᱫ ᱟᱹᱧ ᱦᱟᱸᱜ ᱯᱩᱭᱥᱟᱹᱧ ᱠᱚᱭ ᱟᱠᱟᱫ ᱠᱚᱣᱟ, ᱚᱱᱟ ᱦᱮᱡ ᱞᱮᱱᱠᱷᱟᱱ ᱯᱷᱞᱟᱭᱤᱴ ᱵᱩᱠ ᱠᱟᱛᱮ ᱭᱟ ᱱᱤᱛᱚᱜ ᱤᱱᱰᱤᱭᱟᱧ ᱥᱮᱱᱚᱜᱼᱟ ᱥᱮ ᱚᱠᱟ ᱥᱮᱫ ᱤᱧ ᱥᱮᱱᱚᱜ ᱠᱟᱱᱟ ᱧᱮᱞᱟᱹᱧ᱾ ᱵᱟᱴ ᱤᱧᱟᱹᱜ ᱞᱟᱭᱤᱯᱷ ᱨᱮ ᱛᱤᱥ ᱦᱚᱸ ᱡᱚᱨᱰᱟᱱ ᱱᱮᱠᱥᱴ ᱴᱟᱭᱤᱢ ᱵᱟᱹᱧ ᱦᱤᱡᱩᱜᱼᱟ, ᱟᱯᱮ ᱦᱚᱸ ᱵᱟᱹᱧ ᱨᱮᱠᱚᱢᱮᱱᱰ ᱯᱮᱭᱟ᱾ ᱤᱡᱤᱯᱴ ᱦᱩᱭᱮᱱᱟ, ᱡᱚᱨᱰᱟᱱ ᱦᱩᱭᱮᱱᱟ, ᱥᱟᱣᱩᱛᱷ ᱥᱩᱰᱟᱱ, ᱱᱩᱠᱩ ᱮᱠᱫᱚᱢ ᱵᱮᱠᱟᱨᱤᱭᱟᱹ ᱦᱚᱲ ᱠᱟᱱᱟ ᱠᱚ᱾ ᱟᱯᱮ ᱢᱮᱱᱟ ᱢᱩᱥᱞᱤᱢ ᱠᱟᱱᱟ ᱠᱚ, ᱯᱟᱴᱷᱟᱱ ᱠᱟᱱᱟ ᱠᱚ, ᱚᱱᱟ ᱠᱷᱟᱹᱛᱤᱨ ᱱᱚᱝᱠᱟ᱾ ᱵᱟᱝᱟ, ᱟᱯᱷᱜᱟᱱᱤᱥᱛᱟᱱ ᱨᱮᱦᱚᱸ ᱯᱟᱴᱷᱟᱱ ᱢᱮᱱᱟᱜ ᱠᱚᱣᱟ, ᱢᱮᱱᱠᱷᱟᱱ ᱚᱸᱰᱮ ᱦᱚᱸ, ᱚᱸᱰᱮ ᱨᱮᱱ ᱦᱚᱲ ᱩᱱᱟᱹᱜ ᱠᱚ ᱵᱮᱥᱟ, ᱞᱳᱠᱟᱞ ᱦᱚᱲ ᱩᱱᱟᱹᱜ ᱠᱚ ᱵᱮᱥᱟ, ᱯᱩᱭᱥᱟᱹ ᱜᱮ ᱵᱟᱠᱚ ᱦᱟᱛᱟᱣᱟ᱾ ᱟᱯᱮ ᱯᱮ ᱯᱩᱱ ᱦᱚᱲ ᱫᱷᱟᱣ ᱯᱮ ᱢᱮᱛᱟ ᱠᱚᱣᱟ, "ᱵᱚᱭᱦᱟ, ᱱᱮ ᱤᱫᱤ ᱢᱮ, ᱤᱫᱤ ᱢᱮ, ᱤᱫᱤ ᱢᱮ", ᱛᱟᱨᱯᱚᱨᱮ ᱠᱚ ᱡᱟᱦᱟᱸ ᱫᱚᱠᱟᱱ ᱨᱮ ᱦᱩᱭᱮᱱ, ᱚᱴᱳ ᱵᱟᱞᱟ ᱦᱩᱭᱮᱱ, ᱴᱮᱠᱥᱤ ᱵᱟᱞᱟ ᱦᱩᱭᱮᱱ, ᱩᱱᱠᱩ ᱟᱹᱰᱤ ᱟᱹᱰᱤ ᱯᱷᱨᱮᱱᱰᱞᱤ ᱜᱮᱭᱟ ᱠᱚ ᱟᱨ ᱵᱤᱦᱮᱵᱤᱭᱟᱨ ᱛᱟᱠᱚ ᱵᱮᱥᱟ᱾ ᱵᱟᱴ ᱱᱚᱰᱮᱱ ᱠᱚ ᱦᱚᱲ ᱫᱚ ᱟᱹᱰᱤ ᱨᱩᱰᱞᱤ ᱜᱮᱭᱟ ᱠᱚ, ᱢᱚᱛᱞᱚᱵ ᱪᱮᱫ ᱤᱧ ᱢᱮᱛᱟ ᱯᱮᱭᱟ, ᱟᱹᱰᱤ ᱵᱚᱦᱚᱜ ᱠᱷᱟᱨᱟᱯ ᱪᱟᱵᱟ ᱟᱠᱟᱱᱟ ᱛᱤᱧ ᱤᱱᱟᱹ ᱦᱤᱞᱳᱜ᱾ ᱢᱟᱱᱮ ᱩᱱᱟᱹᱜ ᱤᱧ ᱨᱩᱣᱟᱹᱜ ᱠᱟᱱᱟ, ᱚᱱᱟ ᱚᱵᱚᱥᱛᱷᱟ ᱨᱮ ᱱᱚᱝᱠᱟ ᱠᱚ ᱴᱚᱨᱪᱚᱨ ᱟᱠᱟᱫᱤᱧᱟ᱾ ᱛᱚ ᱱᱚᱣᱟ ᱫᱚ ᱛᱟᱦᱮᱸ ᱞᱮᱱᱟ ᱛᱟᱵᱚᱱ ᱥᱤᱨᱤᱭᱟ ᱥᱮᱱᱚᱜ ᱨᱮᱭᱟᱜ ᱠᱟᱹᱦᱱᱤ ᱟᱨ ᱥᱤᱨᱤᱭᱟ ᱥᱮᱱᱚᱜ ᱥᱟᱱᱟ ᱨᱮᱭᱟᱜ ᱯᱷᱚᱞ, ᱡᱟᱦᱟᱸ ᱫᱚ ᱤᱧ ᱧᱟᱢ ᱟᱠᱟᱫ ᱱᱚᱜᱼᱚᱭ᱾ ᱛᱚ ᱦᱟᱯᱮ ᱱᱚᱣᱟ ᱨᱮᱭᱟᱜ ᱯᱩᱭᱥᱟᱹ ᱦᱚᱸ ᱱᱟᱦᱟᱜ ᱧᱟᱢᱮᱫ ᱟᱹᱧ ᱪᱮ ᱵᱟᱝᱟ, ᱪᱮᱫ ᱠᱚ ᱪᱮᱠᱟᱧ ᱠᱟᱱᱟ ᱮᱭᱟᱨᱯᱳᱨᱴ ᱨᱮ, ᱪᱮᱫᱟᱜ ᱥᱮ ᱱᱚᱰᱮᱱ ᱠᱚ ᱦᱚᱲᱟᱜ ᱫᱚ ᱯᱟᱹᱛᱭᱟᱹᱣ ᱵᱟᱹᱱᱩᱜ ᱟᱹᱱᱤᱡ᱾ ᱛᱚ ᱚᱱᱟᱜᱮ ᱱᱚᱣᱟ ᱵᱷᱤᱰᱤᱭᱳ ᱫᱚ ᱱᱚᱰᱮ ᱜᱮ ᱱᱟᱦᱟᱜ ᱢᱩᱪᱟᱹᱫ ᱮᱱᱟ᱾ ᱢᱟᱲᱟᱝ ᱥᱮᱫ ᱪᱮᱫ ᱤᱧ ᱪᱮᱠᱟᱭᱟ ᱧᱮᱞ ᱯᱮ ᱱᱟᱦᱟᱜ᱾ ᱡᱚᱦᱟᱨ ᱜᱮ, ᱦᱤᱞᱟᱹ ᱢᱟᱨᱟᱝ ᱵᱩᱨᱩ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱪᱚᱞᱚ, ᱵᱟᱭ ᱵᱟᱭ᱾